ᱳᱠᱮ᱾ ᱛᱚ 4 ᱥᱟᱞ ᱢᱮ ᱨᱟᱦᱤ ᱵᱳᱠᱟᱨᱳ ᱥᱴᱤᱞ ᱥᱤᱴᱤ ᱢᱮ᱾ ᱵᱳᱠᱟᱨᱳ? ᱦᱟᱸ, ᱵᱳᱠᱟᱨᱳ᱾ ᱡᱟᱢᱥᱮᱫᱽᱯᱩᱨ? ᱭᱟ᱾ ᱳ ᱵᱷᱟᱭ, ᱡᱟᱢᱥᱮᱫᱽᱯᱩᱨ᱾ ᱵᱤᱠᱚᱡᱽ ᱢᱮᱨᱟ ᱦᱟᱥᱵᱮᱱᱰ ᱣᱳ ᱵᱤᱦᱟᱨ ᱥᱮ᱾ ᱳᱠᱮ᱾ ᱵᱮᱜᱩᱥᱟᱨᱟᱭ ᱥᱮ, ᱮᱠᱪᱩᱭᱮᱞᱤ᱾ ᱳᱠᱮ᱾ ᱛᱚ 4 ᱥᱟᱞ ᱨᱟᱦᱤ ᱩᱫᱷᱟᱨ, ᱠᱷᱩᱫ ᱥᱤᱠᱷᱤ᱾ ᱦᱟᱸ᱾ ᱠᱤᱥᱤ ᱛᱟᱨᱟᱦ ᱠᱟ᱾ ᱳᱠᱮ᱾ ᱛᱚ ᱱᱩᱠᱤᱱ ᱫᱚ ᱵᱳᱠᱟᱨᱳ ᱨᱮᱦᱚᱸ ᱛᱟᱦᱮᱸ ᱞᱮᱱᱟ ᱠᱤᱱ 4 ᱥᱟᱞ, ᱟᱨ ᱱᱩᱠᱤᱱ ᱦᱚᱸ ᱨᱟᱥᱤᱭᱟᱱ ᱠᱟᱱᱟ ᱠᱤᱱ, ᱢᱮᱱᱠᱷᱟᱱ ᱱᱩᱠᱤᱱ ᱦᱚᱸ ᱦᱤᱱᱫᱤ ᱛᱮᱠᱤᱱ ᱨᱚᱲᱟ᱾ ᱟᱯᱠᱟ ᱱᱟᱢ? ᱚᱲᱟᱜ ᱫᱚ ᱨᱟᱥᱤᱭᱟ ᱨᱮ ᱟᱨ ᱢᱚᱥᱠᱳ ᱨᱮ, ᱟᱨ ᱵᱟᱴ ᱱᱩᱠᱤᱱ ᱫᱚ ᱵᱤᱥᱥᱚᱵᱤᱫᱽᱫᱟᱞᱚᱭ ᱨᱮ ᱦᱤᱱᱫᱤ ᱴᱤᱪᱟᱨ ᱢᱮᱱᱟᱜ ᱠᱤᱱᱟ ᱟᱨ ᱦᱤᱱᱫᱤ ᱟᱹᱰᱤ ᱵᱮᱥ ᱠᱤᱱ ᱨᱚᱲᱟ᱾ ᱢᱤᱫᱴᱮᱱ ᱠᱩᱲᱤ ᱚᱞᱪᱤᱠᱤ ᱵᱩᱦᱤ ᱞᱟᱥᱴ ᱵᱷᱤᱰᱤᱭᱳ ᱨᱤᱧ ᱮᱢᱟᱦᱟᱫᱮ ᱛᱟᱦᱮᱸᱫ, ᱛᱷᱨᱩ ᱢᱟᱱᱮ ᱤᱭᱟᱹ ᱦᱤᱞᱳᱜ, ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱦᱤᱞᱳᱜ᱾ ᱛᱚ ᱟᱹᱰᱤᱜᱟᱱ ᱦᱚᱲ ᱢᱟ ᱮᱠᱪᱩᱭᱮᱞᱤ ᱟᱵᱚᱣᱟᱜ ᱯᱟᱹᱨᱥᱤ, ᱟᱵᱚᱣᱟᱜ ᱚᱞᱪᱤᱠᱤ ᱵᱟᱠᱚ ᱠᱩᱥᱤᱭᱟᱜ ᱜᱮᱭᱟ, ᱠᱚᱱᱴᱨᱳᱵᱷᱟᱨᱥᱤ ᱠᱚ ᱟᱹᱰᱤ ᱟᱹᱰᱤ ᱫᱷᱟᱣ ᱦᱩᱭᱩᱜ ᱜᱮᱭᱟ᱾ ᱢᱮᱱᱠᱷᱟᱱ ᱤᱧᱟᱹᱜ ᱠᱚᱢᱮᱱᱴ ᱥᱮᱠᱥᱚᱱ ᱨᱮᱦᱚᱸ ᱚᱱᱠᱟ ᱠᱚᱱᱴᱨᱳᱵᱷᱟᱨᱥᱤ ᱮᱦᱚᱵ ᱞᱮᱱᱟ, ᱵᱟᱴ ᱤᱧ ᱠᱞᱤᱭᱟᱨ ᱥᱟᱱᱟᱧ ᱠᱟᱱᱟ ᱠᱤ ᱟᱡ ᱢᱮᱱ ᱠᱟᱛᱷᱟ, ᱟᱢ ᱫᱚᱢ ᱵᱚᱠᱟ ᱜᱮᱭᱟ, ᱤᱱᱰᱤᱭᱟ ᱨᱮᱱ ᱦᱚᱲ ᱴᱷᱮᱱ ᱚᱞᱪᱤᱠᱤ ᱵᱟᱢ ᱯᱟᱥᱱᱟᱣ ᱫᱟᱲᱮᱭᱟᱜ ᱠᱟᱱᱟ ᱟᱨ ᱟᱢ ᱫᱚ ᱥᱮᱱ ᱠᱟᱛᱮ ᱵᱟᱦᱨᱮ ᱠᱟᱱᱴᱨᱤ ᱨᱮᱢ ᱯᱟᱥᱱᱟᱣᱮᱫᱼᱟ᱾ ᱛᱚ ᱧᱮᱞ ᱯᱮ, ᱤᱧᱟᱹᱜ ᱢᱤᱫᱴᱟᱝ ᱵᱷᱤᱡᱚᱱ ᱢᱮᱱᱟᱜᱼᱟ ᱠᱤ ᱡᱟᱦᱟᱸ ᱞᱮᱠᱟ ᱤᱧ ᱫᱚ ᱢᱟᱲᱟᱝ ᱫᱚ ᱴᱨᱟᱰᱤᱥᱚᱱᱟᱞ ᱠᱚᱥᱴᱤᱭᱩᱢ ᱠᱚᱧ ᱦᱟᱹᱴᱤᱧ ᱟᱠᱚ ᱛᱟᱦᱮᱸᱫ, ᱟᱠᱚ ᱠᱚ ᱦᱚᱨᱚᱜᱟ ᱵᱟᱠᱚ ᱦᱚᱨᱚᱜᱟ, ᱵᱟᱴ ᱟᱹᱰᱤᱜᱟᱱ ᱦᱚᱲ ᱠᱚ ᱦᱚᱨᱚᱜ ᱜᱮ ᱛᱟᱦᱮᱸᱫ᱾ ᱟᱨ ᱟᱵᱚᱣᱟᱜ ᱥᱟᱱᱛᱟᱲ ᱥᱮᱨᱮᱧ ᱱᱤᱛᱚᱝ ᱦᱚᱲ ᱠᱚ ᱢᱟᱱᱮ ᱵᱟᱠᱚ ᱵᱩᱡᱷᱟᱹᱣᱮᱫ ᱨᱮᱦᱚᱸ ᱠᱚ ᱟᱸᱡᱚᱢᱮᱫ ᱜᱮᱭᱟ᱾ ᱟᱨ ᱤᱧᱟᱹᱜ ᱢᱤᱫᱴᱟᱝ ᱵᱷᱤᱡᱚᱱ ᱛᱟᱦᱮᱸ ᱞᱮᱱᱟ ᱠᱤ ᱤᱧᱟᱹᱜ ᱡᱟᱦᱟᱸ ᱚᱞᱪᱤᱠᱤ ᱵᱩᱦᱤ ᱢᱮᱱᱟᱜᱼᱟ, ᱚᱱᱟ ᱤᱫᱤ ᱠᱟᱛᱮ ᱡᱚᱛᱚ ᱠᱟᱱᱴᱨᱤ ᱨᱮ ᱢᱤᱫᱴᱟᱝ ᱢᱤᱫᱴᱟᱝ ᱠᱟᱱᱴᱨᱤ ᱨᱮ ᱛᱟᱦᱮᱸ ᱠᱚᱜ ᱢᱟ᱾ ᱪᱮᱫᱟᱜ ᱤᱧ ᱡᱚᱠᱷᱚᱱ ᱤᱧ ᱢᱤᱫᱴᱟᱝ ᱩᱜᱟᱱᱰᱟ ᱨᱮ ᱢᱤᱫᱴᱟᱝ ᱟᱹᱛᱩ ᱛᱤᱧ ᱥᱮᱱ ᱞᱮᱱᱟ, ᱚᱸᱰᱮ ᱢᱤᱫᱴᱟᱝ ᱞᱟᱭᱵᱨᱮᱨᱤ ᱛᱟᱦᱮᱸ ᱞᱮᱱᱟ, ᱚᱸᱰᱮ ᱡᱚᱛᱚ ᱠᱟᱱᱴᱨᱤ ᱨᱮᱭᱟᱜ ᱵᱩᱦᱤ ᱛᱟᱦᱮᱸ ᱞᱮᱱᱟ, ᱤᱱᱰᱤᱭᱟ ᱨᱮᱭᱟᱜ, ᱯᱟᱠᱤᱥᱛᱟᱱ ᱨᱮᱭᱟᱜ, ᱡᱟᱯᱟᱱ ᱨᱮᱭᱟᱜ, ᱢᱟᱞᱚᱭᱮᱥᱤᱭᱟ ᱨᱮᱭᱟᱜ, ᱠᱳᱨᱤᱭᱟ ᱨᱮᱭᱟᱜ, ᱡᱚᱛᱚ ᱠᱟᱱᱴᱨᱤ ᱟᱨ ᱡᱚᱛᱚ ᱫᱤᱥᱚᱢ ᱨᱮᱭᱟᱜ ᱛᱟᱦᱮᱸ ᱞᱮᱱᱟ, ᱡᱚᱛᱚ ᱞᱮᱝᱜᱩᱭᱮᱡᱽ ᱨᱮᱭᱟᱜ ᱛᱟᱦᱮᱸ ᱞᱮᱱᱟ, ᱢᱮᱱᱠᱷᱟᱱ ᱟᱵᱚᱣᱟᱜ ᱵᱩᱦᱤ ᱚᱸᱰᱮ ᱵᱟᱝ ᱛᱟᱦᱮᱸ ᱞᱮᱱᱟ᱾ ᱛᱚ ᱚᱸᱰᱮ ᱤᱧ ᱟᱹᱰᱤ ᱟᱱᱥᱮᱴᱤᱥᱯᱷᱟᱭ ᱤᱧ ᱵᱩᱡᱷᱟᱹᱣ ᱞᱮᱜᱼᱟ᱾ ᱩᱱ ᱡᱚᱠᱷᱚᱱ ᱚᱸᱰᱮᱧ ᱫᱚᱦᱚ ᱠᱮᱜᱼᱟ, ᱡᱚᱠᱷᱚᱱ ᱱᱮᱠᱥᱴ ᱱᱤᱭᱟᱹ ᱫᱷᱟᱣ ᱥᱮᱱ ᱠᱟᱛᱮ ᱤᱧ ᱟᱹᱰᱤ ᱠᱩᱥᱤᱧ ᱵᱩᱡᱷᱟᱹᱣ ᱠᱮᱜᱼᱟ᱾ ᱚᱱᱟ ᱯᱚᱨᱮ ᱠᱷᱚᱱ ᱜᱮ ᱤᱧᱟᱹᱜ ᱩᱭᱦᱟᱹᱨ ᱛᱟᱦᱮᱸ ᱞᱮᱱᱟ ᱠᱤ ᱡᱚᱛᱚ ᱠᱟᱱᱴᱨᱤ ᱨᱮ ᱮᱠᱪᱩᱭᱮᱞᱤ ᱟᱵᱚᱣᱟᱜ ᱚᱞᱪᱤᱠᱤ ᱵᱩᱦᱤᱧ ᱵᱟᱹᱜᱤ ᱦᱚᱴᱚᱣᱟᱜ ᱢᱟ᱾ ᱞᱟᱭᱵᱨᱮᱨᱤ ᱦᱩᱭᱮᱱᱟ, ᱡᱟᱦᱟᱸ ᱴᱷᱮᱱ ᱜᱮ ᱟᱹᱛᱩ ᱦᱩᱭᱮᱱᱟ, ᱟᱹᱛᱩ ᱥᱠᱩᱞ ᱦᱩᱭᱮᱱᱟ, ᱡᱟᱦᱟᱸ ᱴᱷᱮᱱ ᱜᱮ᱾ ᱛᱚ ᱚᱱᱟ ᱠᱷᱟᱹᱛᱤᱨ ᱤᱱᱟᱹ ᱦᱤᱞᱳᱜ ᱫᱚ ᱯᱚᱱᱰᱤᱛ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱛᱟᱦᱮᱸ ᱞᱮᱱᱟ᱾ ᱛᱚ ᱚᱱᱟ ᱠᱷᱟᱹᱛᱤᱨ ᱤᱧ ᱚᱱᱟ ᱠᱟᱹᱢᱤ ᱞᱮᱜᱼᱟᱹᱧ᱾ ᱟᱨ ᱡᱩᱫᱤ ᱛᱟᱦᱮᱸᱭᱮᱱᱟ ᱤᱱᱰᱤᱭᱟ ᱨᱮ ᱚᱞᱪᱤᱠᱤ ᱯᱟᱥᱱᱟᱣ ᱵᱟᱠᱷᱨᱟ, ᱛᱚ ᱤᱧ ᱫᱷᱚᱨᱚᱧ ᱢᱮᱱᱟ ᱵᱚᱠᱟ ᱫᱚ ᱟᱹᱵᱤᱱ ᱠᱟᱱᱟ ᱵᱤᱱ᱾ ᱪᱮᱫᱟᱜ ᱢᱟᱥᱮ, ᱤᱧᱟᱹᱜ ᱚᱞᱪᱤᱠᱤ ᱨᱮᱭᱟᱜ ᱡᱟᱦᱟᱸ ᱢᱟᱱᱮ ᱯᱟᱥᱱᱟᱣ ᱡᱟᱦᱟᱸ ᱠᱟᱹᱢᱤ ᱢᱮᱱᱟᱜᱼᱟ, ᱚᱱᱟ ᱫᱚ ᱛᱷᱨᱩ ᱫᱚ ᱥᱳᱥᱟᱞ ᱢᱤᱰᱤᱭᱟ ᱦᱩᱭᱩᱜ ᱠᱟᱱᱟ᱾ ᱤᱧ ᱡᱟᱦᱟᱸ ᱵᱷᱤᱰᱤᱭᱳᱧ ᱵᱮᱱᱟᱣ ᱠᱮᱫᱼᱟ, ᱚᱱᱟ 1 ᱞᱟᱠᱷ ᱦᱚᱲ ᱠᱚ ᱧᱮᱞ ᱠᱮᱜᱼᱟ, 1 ᱞᱟᱠᱷ ᱦᱚᱲ ᱥᱟᱱᱛᱟᱲ ᱦᱚᱲ ᱠᱚ ᱧᱮᱞ ᱠᱮᱜᱼᱟ, ᱟᱨ ᱩᱲᱤᱭᱟᱹ ᱦᱚᱲ 5 ᱞᱟᱠᱷ ᱜᱟᱱ ᱠᱚ ᱧᱮᱞ ᱟᱠᱟᱜᱼᱟ, 3 ᱞᱟᱠᱷ ᱜᱟᱱ ᱠᱚ ᱧᱮᱞ ᱟᱠᱟᱜᱼᱟ᱾ ᱛᱚ 3, 2, 3, 1, 4, 4 ᱞᱟᱠᱷ ᱦᱚᱲ ᱠᱚ ᱧᱮᱞ ᱠᱮᱜᱼᱟ ᱠᱤ ᱦᱚᱸ ᱚᱞᱪᱤᱠᱤ ᱵᱩᱦᱤ ᱢᱮᱱᱟᱜᱼᱟ᱾ ᱛᱚ ᱱᱚᱣᱟ ᱫᱚ ᱪᱮᱫ ᱯᱟᱵᱽᱞᱤᱥᱤᱴᱤ ᱫᱚ ᱵᱟᱝ ᱦᱩᱭ ᱞᱮᱱᱟ? ᱛᱚ ᱚᱱᱟᱜᱮ ᱢᱤᱫ ᱫᱷᱟᱣ ᱢᱤᱫ ᱫᱷᱟᱣ ᱦᱚᱲ ᱤᱧ ᱵᱚᱠᱟ ᱠᱚ ᱫᱚᱥᱤᱧᱟ, ᱢᱮᱱᱠᱷᱟᱱ ᱤᱧ ᱯᱟᱞᱮᱫ ᱪᱚ ᱵᱚᱠᱟ ᱜᱤᱭᱟᱹᱧ, ᱠᱤᱱᱛᱩ ᱟᱯᱮ ᱚᱞ ᱯᱟᱲᱦᱟᱣ ᱦᱚᱲ ᱠᱟᱛᱮ ᱫᱷᱚᱨᱚ ᱱᱚᱝᱠᱟ ᱯᱮ ᱢᱮᱱᱟ, ᱟᱫᱚ ᱪᱮᱫ ᱤᱧ ᱢᱮᱱᱟ, ᱤᱧ ᱢᱟ ᱩᱱᱟᱹᱜ ᱢᱟ ᱵᱟᱹᱧ ᱚᱞ ᱯᱟᱲᱦᱟᱣ ᱟᱠᱟᱱᱟ᱾ ᱛᱚ ᱤᱧᱟᱹᱜ ᱵᱩᱫᱷᱤ ᱛᱮ, ᱠᱷᱟᱴᱚ ᱵᱩᱫᱷᱤ ᱛᱮ ᱡᱟᱦᱟᱸᱧ ᱪᱮᱠᱟᱭᱮᱫᱼᱟ, ᱚᱱᱟ ᱴᱷᱤᱠᱤᱧ ᱪᱮᱠᱟᱭᱮᱫᱼᱟ, ᱵᱟᱹᱧ ᱪᱮᱠᱟᱭᱮᱫᱼᱟ, ᱱᱤᱦᱟᱹᱛᱤ ᱠᱚᱢᱮᱱᱴ ᱟᱹᱧ ᱯᱮ᱾ ᱟᱨ ᱫᱷᱚᱨᱚ ᱡᱟᱦᱟᱸ ᱛᱤᱥ ᱤᱧ ᱵᱷᱩᱞ ᱰᱟᱦᱟᱨ ᱛᱮᱦᱚᱸᱧ ᱛᱟᱲᱟᱢᱟ, ᱮᱱᱠᱷᱟᱱ ᱫᱚ ᱞᱟᱹᱭᱟᱹᱧ ᱯᱮ᱾ ᱵᱟᱴ ᱱᱚᱣᱟ ᱫᱚ ᱤᱧᱟᱹᱜ ᱛᱮᱞᱟ ᱛᱟᱦᱮᱸ ᱞᱮᱱᱟ᱾ ᱛᱚ ᱱᱤᱛᱚᱝ ᱤᱧᱤᱧ ᱥᱮᱱᱚᱜ ᱠᱟᱱᱟ, ᱚᱸᱰᱮ ᱢᱤᱫᱴᱟᱝ ᱩᱲᱤᱭᱟᱹ ᱯᱷᱮᱢᱤᱞᱤ ᱠᱚ ᱛᱟᱦᱮᱱᱟ, ᱩᱱᱠᱩ ᱴᱷᱮᱱ᱾ ᱟᱨ ᱩᱱᱠᱩ ᱥᱟᱞᱟᱜ ᱠᱟᱹᱴᱤᱡ ᱤᱧ ᱜᱟᱞᱢᱟᱨᱟᱣ ᱵᱟᱲᱟ ᱧᱚᱜᱟ ᱪᱮᱫ ᱞᱮᱠᱟ ᱱᱚᱰᱮ ᱠᱚ ᱛᱟᱦᱮᱱ ᱠᱟᱱᱟ᱾ ᱩᱱᱤ ᱦᱚᱸ ᱢᱤᱫᱴᱟᱝ ᱢᱟᱥᱴᱟᱨ ᱠᱟᱱᱟᱭ, ᱚᱞᱚᱜ ᱱᱚᱰᱮ ᱥᱠᱩᱞ ᱨᱮ ᱢᱟᱥᱴᱟᱨ ᱢᱮᱱᱟᱭᱟ, ᱴᱤᱪᱟᱨ ᱢᱮᱱᱟᱭᱟ, ᱚᱱᱟ ᱠᱷᱟᱹᱛᱤᱨ᱾ ᱟᱨ ᱟᱹᱰᱤᱜᱟᱱ ᱦᱚᱲ ᱠᱚ ᱠᱚᱢᱮᱱᱴ ᱮᱫ ᱛᱟᱦᱮᱱ, "ᱫᱟᱫᱟ, ᱚᱸᱰᱮ ᱫᱤᱥᱚᱢ ᱨᱮᱫᱚ ᱯᱟᱱ ᱫᱚᱠᱟᱱ ᱠᱚᱫᱚᱢ ᱧᱟᱢᱮᱫᱼᱟ ᱥᱮ ᱵᱟᱝᱟ?" ᱛᱚ ᱱᱚᱰᱮ ᱫᱚ ᱮᱠᱪᱩᱭᱮᱞᱤ ᱯᱟᱱ ᱫᱚᱠᱟᱱ ᱠᱚ ᱵᱟᱹᱱᱩᱜᱼᱟ᱾ ᱟᱨ ᱢᱤᱫᱴᱟᱝ ᱡᱤᱱᱤᱥ ᱫᱷᱚᱨᱚ ᱥᱟᱹᱨᱤ ᱠᱟᱛᱷᱟᱧ ᱞᱟᱹᱭᱟ, ᱡᱟᱦᱟᱸ ᱱᱚᱣᱟ ᱢᱚᱥᱠᱳ ᱢᱮᱱᱟᱜᱼᱟ, ᱨᱟᱥᱤᱭᱟ ᱢᱮᱱᱟᱜᱼᱟ, ᱟᱹᱰᱤᱜᱟᱱ ᱜᱮ ᱰᱮᱵᱷᱞᱚᱯ ᱜᱮᱭᱟ᱾ ᱟᱨ ᱠᱚᱢᱯᱮᱨᱤᱡᱚᱱ ᱴᱩ ᱤᱱᱰᱤᱭᱟ, ᱟᱨ ᱟᱯᱮ ᱢᱤᱫᱴᱟᱝ ᱠᱟᱛᱷᱟ ᱜᱮ ᱩᱭᱦᱟᱹᱨ ᱯᱮ ᱠᱤ ᱤᱱᱰᱤᱭᱟ ᱨᱮ 100 ᱠᱟᱨᱳᱲ ᱯᱚᱯᱩᱞᱮᱥᱚᱱ ᱢᱮᱱᱟᱜᱼᱟ, ᱠᱷᱚᱱ ᱦᱚᱸ ᱰᱷᱮᱨ ᱜᱮᱭᱟ, ᱟᱨ ᱩᱱᱟᱹᱜ ᱰᱮᱵᱷᱞᱚᱯ ᱵᱟᱝ ᱟᱠᱟᱱᱟ᱾ ᱢᱮᱱᱠᱷᱟᱱ ᱨᱟᱥᱤᱭᱟ ᱩᱱᱟᱹᱜ ᱪᱮᱫᱟᱜ ᱰᱮᱵᱷᱞᱚᱯᱟ 14-15 ᱠᱟᱨᱳᱲ ᱨᱮ ᱯᱚᱯᱩᱞᱮᱥᱚᱱ ᱨᱮ? ᱛᱚ ᱚᱱᱟ ᱨᱮᱭᱟᱜ ᱨᱤᱡᱮᱱ ᱟᱵᱚᱣᱟᱜ ᱦᱚᱸ ᱵᱷᱩᱞ ᱢᱮᱱᱟᱜᱼᱟ᱾ ᱟᱵᱚ ᱞᱳᱠᱟᱞ ᱴᱨᱮᱱ ᱛᱮᱵᱚᱱ ᱴᱨᱟᱵᱷᱮᱞᱟ, ᱡᱮᱱᱟᱨᱮᱞ ᱵᱚᱜᱤ ᱛᱮᱵᱚᱱ ᱴᱨᱟᱵᱷᱮᱞᱟ, ᱴᱷᱤᱠ ᱜᱮᱭᱟ, ᱛᱤᱥ ᱦᱚᱸ ᱟᱵᱚ ᱵᱟᱵᱚ ᱪᱮᱥᱴᱟᱭᱟ ᱠᱤ ᱟᱵᱚ ᱮᱠᱪᱩᱭᱮᱞᱤ ᱨᱤᱡᱟᱨᱵᱷᱮᱥᱚᱱ ᱛᱮᱵᱚᱱ ᱴᱨᱟᱵᱷᱮᱞ ᱢᱟ, ᱯᱷᱟᱥᱴ ᱠᱞᱟᱥ ᱛᱮᱵᱚᱱ ᱴᱨᱟᱵᱷᱮᱞ ᱢᱟ, ᱮᱥᱤ ᱛᱮᱵᱚᱱ ᱴᱨᱟᱵᱷᱮᱞ ᱢᱟ, ᱛᱤᱥ ᱦᱚᱸ ᱵᱟᱵᱚ ᱪᱮᱥᱴᱟᱭᱟ᱾ ᱜᱚᱵᱷᱚᱨᱱᱢᱮᱱᱴ ᱦᱚᱥᱯᱤᱴᱟᱞ, ᱜᱚᱵᱷᱚᱨᱱᱢᱮᱱᱴ ᱥᱠᱩᱞ ᱨᱮᱵᱚᱱ ᱯᱟᱲᱦᱟᱜᱼᱟ, ᱠᱤᱱᱛᱩ ᱟᱵᱚ ᱱᱚᱣᱟ ᱪᱮᱫ ᱛᱤᱥ ᱦᱚᱸ ᱵᱟᱵᱚ ᱪᱮᱥᱴᱟᱭᱟ ᱠᱤ ᱟᱵᱚ ᱯᱨᱟᱭᱵᱷᱮᱴᱞᱤ ᱡᱟᱦᱟᱱᱟᱜ ᱵᱚᱱ ᱠᱚᱨᱟᱣ ᱢᱟ᱾ ᱞᱳᱠᱟᱞ ᱵᱚᱥ ᱛᱮᱵᱚᱱ ᱴᱨᱟᱵᱷᱮᱞᱟ, ᱢᱮᱱᱠᱷᱟᱱ ᱛᱤᱥ ᱦᱚᱸ ᱵᱟᱵᱚ ᱪᱮᱥᱴᱟᱭᱟ ᱠᱤ ᱟᱵᱚ ᱯᱨᱟᱭᱵᱷᱮᱴ ᱢᱤᱫᱴᱟᱝ ᱜᱟᱹᱰᱤ ᱵᱚᱱ ᱠᱚᱨᱟᱣ ᱢᱟ᱾ ᱛᱚ ᱚᱱᱠᱟᱜᱮ ᱟᱹᱰᱤᱜᱟᱱ ᱡᱤᱱᱤᱥ ᱢᱮᱱᱟᱜᱼᱟ ᱡᱟᱦᱟᱸ ᱨᱤᱡᱮᱱ ᱠᱷᱟᱹᱛᱤᱨ ᱛᱮ ᱟᱵᱚ ᱮᱠᱪᱩᱭᱮᱞᱤ ᱱᱤᱡᱮ ᱪᱮᱫ ᱦᱚᱸ ᱵᱟᱵᱚ ᱪᱮᱥᱴᱟᱭᱟ᱾ ᱟᱨ ᱜᱚᱵᱷᱚᱨᱱᱢᱮᱱᱴ ᱢᱟ ᱪᱷᱟᱲᱚ, ᱪᱮᱫ ᱤᱧ ᱢᱮᱱᱟ, ᱤᱱᱰᱤᱭᱟ ᱨᱮᱭᱟᱜ ᱥᱤᱥᱴᱮᱢ, ᱮᱡᱩᱠᱮᱥᱚᱱ ᱥᱤᱥᱴᱮᱢ ᱦᱩᱭᱮᱱᱟ ᱵᱷᱟᱹᱭ, ᱟᱵᱚ ᱨᱮᱸᱜᱮᱡ ᱦᱚᱲ ᱢᱟ ᱢᱟᱱᱮ ᱚᱠᱚᱭ ᱫᱤᱥᱟᱹᱭ ᱩᱫᱩᱜ ᱟᱵᱚᱱᱟ ᱚᱱᱟ ᱨᱮᱭᱟᱜ ᱦᱚᱸ ᱪᱮᱫ ᱦᱚᱸ ᱴᱷᱤᱠᱟᱹᱱᱟ ᱵᱟᱹᱱᱩᱜᱼᱟ᱾ ᱟᱪᱪᱷᱟ ᱴᱷᱤᱠ ᱜᱮᱭᱟ, ᱛᱮᱦᱮᱧᱟᱜ ᱫᱤᱱ ᱨᱮ ᱤᱧ ᱢᱤᱫᱴᱟᱝ ᱨᱮᱸᱜᱮᱡ ᱚᱲᱟᱜ ᱠᱷᱚᱱ ᱦᱮᱡ ᱠᱟᱛᱮ ᱤᱧᱟᱹᱜ ᱵᱩᱫᱽᱫᱷᱤ ᱠᱷᱟᱴᱟᱣ ᱠᱟᱛᱮ ᱤᱧ ᱡᱟᱦᱟᱸ ᱜᱤᱧ ᱪᱮᱠᱟ ᱟᱠᱟᱫᱼᱟ, ᱛᱚ ᱚᱱᱠᱟᱜᱮ ᱡᱚᱛᱚ ᱦᱚᱲ ᱟᱯᱮ ᱴᱷᱮᱱ ᱱᱮᱦᱚᱨ ᱛᱟᱦᱮᱱ ᱠᱟᱱᱟ ᱠᱤ ᱜᱚᱵᱷᱚᱨᱱᱢᱮᱱᱴ ᱪᱮᱫ ᱮ ᱪᱮᱠᱟᱭᱟ ᱟᱵᱚ ᱵᱟᱠᱷᱨᱟ ᱵᱟᱵᱚ ᱵᱟᱲᱟᱭᱟ, ᱛᱚ ᱟᱵᱚ ᱱᱤᱡᱮ ᱱᱤᱡᱮ ᱛᱮᱦᱚᱸ ᱠᱤᱪᱷᱩ ᱜᱟᱱ ᱡᱤᱱᱤᱥ ᱩᱭᱦᱟᱹᱨ ᱠᱟᱛᱮ ᱠᱚᱨᱟᱣ ᱯᱟᱲᱟᱣ ᱟᱵᱚᱱᱟ᱾ ᱛᱚ ᱚᱱᱟᱜᱮ, ᱛᱚ ᱱᱚᱣᱟ ᱵᱷᱤᱰᱤᱭᱳ ᱨᱮᱫᱚ ᱱᱟᱦᱟᱜ ᱥᱯᱮᱥᱟᱞᱤ ᱩᱱᱠᱩ ᱚᱲᱟᱜ ᱱᱟᱦᱟᱜ ᱤᱧ ᱥᱮᱱᱚᱜ ᱠᱟᱱᱟ ᱱᱟᱦᱟᱜ, ᱞᱟᱧᱪ ᱵᱟᱠᱷᱨᱟ ᱠᱚ ᱦᱚᱦᱚ ᱟᱠᱟᱫ ᱛᱤᱧᱟ, ᱦᱟᱞᱟᱸᱠᱤ ᱟᱹᱰᱤ ᱢᱟᱲᱟᱝ ᱨᱮ ᱥᱮᱱᱚᱜ ᱠᱟᱛᱷᱟ, ᱟᱹᱰᱤ ᱜᱟᱱᱤᱧ ᱫᱮᱨᱤ ᱟᱠᱟᱱᱟ᱾ ᱛᱚ ᱟᱹᱰᱤ ᱜᱟᱱ ᱠᱟᱛᱷᱟᱧ ᱨᱚᱲ ᱠᱮᱜᱼᱟ, ᱤᱠᱟᱹ ᱠᱟᱹᱧ ᱯᱮ, ᱫᱷᱚᱨᱚ ᱡᱟᱦᱟᱱᱟᱜ ᱠᱷᱟᱨᱟᱯ ᱠᱟᱛᱷᱟ, ᱠᱷᱟᱨᱟᱯ ᱯᱮ ᱵᱩᱡᱷᱟᱹᱣ ᱟᱠᱟᱫᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱫᱮᱞᱟ ᱵᱚᱱ ᱥᱮᱱ ᱞᱮᱱ ᱜᱮᱵᱚᱱ᱾ ᱟᱯᱮ ᱟᱹᱰᱤ ᱰᱷᱮᱨ ᱦᱚᱲ ᱢᱮᱱᱟᱜ ᱠᱚᱣᱟ᱾ ᱛᱚ ᱱᱚᱰᱮ ᱮᱠᱪᱩᱭᱮᱞᱤ ᱵᱟᱭᱤᱠ ᱤᱭᱟᱹ ᱥᱮᱱᱚᱜ ᱠᱟᱱᱟ, ᱚᱸᱰᱮ ᱧᱮᱞ ᱯᱮ, ᱢᱤᱫ ᱯᱟᱥᱴᱟ ᱠᱷᱟᱹᱞᱤ ᱠᱟᱨ ᱥᱮᱱᱚᱜ ᱠᱟᱱᱟ, ᱢᱤᱫ ᱯᱟᱥᱴᱟ ᱠᱷᱟᱹᱞᱤ ᱠᱟᱨ ᱥᱮᱱᱚᱜ ᱠᱟᱱᱟ ᱟᱨ ᱢᱤᱫ ᱯᱟᱥᱴᱟ ᱵᱟᱭᱤᱠ ᱦᱤᱡᱩᱜ ᱠᱟᱱᱟ ᱱᱚᱛᱮ ᱠᱷᱚᱱ᱾ ᱛᱚ ᱵᱟᱭᱤᱠ ᱨᱮᱭᱟᱜ ᱨᱟᱭᱤᱰ ᱥᱮᱱᱚᱜ ᱠᱟᱱᱟ, ᱛᱮᱦᱮᱧ ᱫᱚ ᱥᱟᱱᱰᱮ ᱠᱟᱱᱟ, ᱚᱱᱟ ᱵᱟᱠᱷᱨᱟ ᱛᱮ᱾ ᱧᱮᱞ ᱯᱮ ᱛᱤᱱᱟᱹᱜ ᱰᱷᱮᱨ ᱵᱟᱭᱤᱠ ᱱᱚᱣᱟ ᱯᱟᱥᱴᱟ ᱨᱮ, ᱛᱤᱱᱟᱹᱜ ᱰᱷᱮᱨ᱾ ᱯᱟᱴᱷᱟᱱ ᱨᱮᱭᱟᱜ ᱢᱩᱵᱷᱤ ᱯᱮ ᱧᱮᱞ ᱠᱟᱜᱼᱟ, ᱚᱱᱟ ᱱᱚᱰᱮ ᱥᱩᱴ ᱞᱮᱱᱟ, ᱡᱟᱦᱟᱸ ᱥᱟᱦᱨᱩᱠ ᱠᱷᱟᱱ ᱦᱮᱡ ᱠᱟᱛᱮ ᱟᱨ ᱱᱚᱰᱮ ᱠᱷᱚᱱ ᱠᱩᱢᱵᱽᱲᱩ ᱠᱟᱛᱮ ᱥᱮᱱ ᱠᱚᱜᱼᱟ ᱠᱚ᱾ ᱨᱟᱥᱤᱭᱟ ᱨᱮᱭᱟᱜ ᱱᱚᱣᱟ ᱵᱤᱞᱰᱤᱝ ᱨᱮᱜᱮ ᱮᱠᱪᱩᱭᱮᱞᱤ ᱥᱩᱴ ᱞᱮᱱᱟ᱾ ᱛᱚ ᱥᱟᱨ ᱛᱟᱠᱚᱣᱟᱜ ᱵᱟᱞᱠᱚᱱᱤ ᱛᱤᱧ ᱦᱮᱡ ᱟᱠᱟᱱᱟ᱾ ᱟᱨ ᱱᱚᱰᱮ ᱠᱷᱚᱱ ᱵᱷᱤᱭᱩ ᱠᱤᱪᱷᱤ ᱟᱹᱰᱤ ᱪᱚᱨᱚᱠ ᱢᱮᱱᱟᱜᱼᱟ᱾ ᱞᱟᱛᱟᱨ ᱨᱮᱭᱟᱜ ᱯᱩᱨᱟᱹ ᱜᱨᱤᱱᱟᱨᱤ, ᱟᱨ ᱞᱟᱛᱟᱨ ᱨᱮ ᱜᱟᱹᱰᱤ ᱯᱟᱨᱠ ᱟᱠᱟᱱᱟ, ᱥᱟᱭᱞᱮᱱᱴ ᱯᱞᱮᱥ᱾ ᱟᱨ ᱱᱚᱜᱼᱚ ᱱᱚᱰᱮ ᱵᱤᱞᱰᱤᱝ ᱧᱮᱞᱤᱧ ᱦᱮᱡ ᱞᱮᱱᱟ, ᱡᱟᱦᱟᱸ ᱫᱚ ᱱᱚᱰᱮ ᱮᱠᱪᱩᱭᱮᱞᱤ ᱱᱚᱣᱟ ᱟᱨᱟᱣᱩᱱᱰ ᱨᱮ ᱥᱩᱴ ᱞᱮᱱᱟ᱾ ᱮᱠᱪᱩᱭᱮᱞᱤ ᱥᱟᱨ ᱛᱟᱠᱚ ᱚᱲᱟᱜ ᱨᱤᱧ ᱥᱮᱴᱮᱨ ᱮᱱᱟ, ᱥᱮ ᱦᱮᱡ ᱠᱟᱛᱮ ᱠᱟᱹᱴᱤᱡ ᱠᱳᱞᱰ ᱰᱨᱤᱝᱠᱥ ᱧᱩ ᱠᱮᱜᱼᱟ᱾ ᱥᱟᱨ ᱛᱟᱠᱚ ᱚᱲᱟᱜ ᱫᱚ ᱵᱚᱦᱚᱨᱚᱢᱯᱩᱨ ᱨᱮ ᱢᱮᱱᱟᱜᱼᱟ᱾ ᱵᱟᱴ ᱱᱚᱰᱮ ᱫᱚ ᱪᱮᱫ ᱠᱚᱠᱤᱱ ᱪᱮᱠᱟᱭᱟ, ᱡᱚᱵ ᱠᱚ, ᱚᱱᱟ ᱠᱚᱧ ᱫᱮᱠᱷᱟᱣ ᱯᱮ᱾ ᱵᱟᱴ ᱵᱟᱦᱟᱨ ᱨᱮᱭᱟᱜ ᱵᱟᱞᱠᱚᱱᱤ ᱠᱷᱚᱱ ᱵᱷᱤᱭᱩ ᱧᱮᱞ ᱯᱮ᱾ ᱱᱚᱝᱠᱟ ᱮᱨᱤᱭᱟ ᱢᱮᱱᱟᱜᱼᱟ, ᱨᱳᱰ ᱢᱮᱱᱟᱜᱼᱟ, ᱟᱨ ᱱᱚᱝᱠᱟ ᱜᱨᱤᱱᱟᱨᱤ ᱠᱤᱪᱷᱩ ᱯᱞᱮᱥ ᱢᱮᱱᱟᱜᱼᱟ᱾ ᱟᱨ ᱱᱚᱰᱮ ᱮᱠᱪᱩᱭᱮᱞᱤ ᱥᱱᱳᱯᱷᱚᱞ ᱞᱮᱱᱠᱷᱟᱱ ᱰᱤᱥᱮᱢᱵᱚᱨ ᱴᱟᱭᱤᱢ ᱨᱮ, ᱩᱱ ᱡᱚᱠᱷᱟᱡ ᱫᱚ ᱨᱮᱭᱟᱲ ᱴᱟᱭᱤᱢ ᱫᱚ ᱯᱩᱨᱟᱹ ᱵᱚᱨᱚᱯᱷ ᱩᱛᱟᱹᱨᱚᱜᱼᱟ, ᱯᱩᱨᱟᱹ ᱵᱚᱨᱚᱯᱷ ᱯᱷᱩᱞ ᱩᱛᱟᱹᱨᱚᱜᱼᱟ᱾ ᱮᱠᱪᱩᱭᱮᱞᱤ ᱱᱚᱣᱟ ᱫᱚ ᱚᱲᱟᱜ ᱠᱟᱱᱟ, ᱢᱮᱱᱠᱷᱟᱱ ᱚᱲᱟᱜ ᱢᱟ ᱡᱚᱛᱚ ᱦᱚᱲᱟᱜ ᱥᱮᱢ ᱥᱮᱢ ᱫᱷᱟᱨᱟ ᱜᱮ ᱛᱟᱦᱮᱱᱟ, ᱧᱮᱞ ᱠᱟᱜ ᱜᱮᱭᱟ ᱯᱮ᱾ ᱢᱮᱱᱠᱷᱟᱱ ᱱᱚᱰᱮ ᱢᱤᱫᱴᱟᱝ ᱱᱚᱣᱟ ᱡᱤᱱᱤᱥ ᱧᱮᱞ ᱯᱮ, ᱱᱚᱰᱮ -30 ᱰᱤᱜᱽᱨᱤ ᱨᱟᱥᱤᱭᱟ ᱨᱮ ᱥᱮᱱᱚᱜᱼᱟ, ᱢᱚᱥᱠᱳ ᱨᱮ, ᱟᱨ ᱚᱠᱟ ᱠᱚ ᱴᱷᱮᱱ ᱫᱚ 40 ᱰᱤᱜᱽᱨᱤ ᱦᱚᱸ, 50 ᱰᱤᱜᱽᱨᱤ ᱦᱚᱸ᱾ ᱛᱚ ᱱᱚᱜᱼᱚ ᱱᱟ ᱫᱚ ᱣᱟᱨᱢ ᱢᱮᱥᱤᱱ ᱠᱟᱱᱟ, ᱡᱟᱦᱟᱸ ᱫᱚ ᱞᱚᱞᱚᱜᱼᱟ ᱚᱲᱟᱜ ᱱᱚᱣᱟᱛᱮ᱾ ᱛᱚ ᱱᱚᱣᱟ ᱢᱮᱥᱤᱱ ᱛᱮ ᱮᱠᱪᱩᱭᱮᱞᱤ ᱯᱩᱨᱟᱹ ᱚᱲᱟᱜ ᱣᱟᱨᱢ ᱠᱟᱛᱮ ᱛᱟᱦᱮᱱᱟ, ᱵᱟᱝᱠᱷᱟᱱ ᱵᱟᱠᱚ ᱛᱟᱦᱮᱸ ᱫᱟᱲᱮᱭᱟᱜᱼᱟ᱾ ᱦᱤᱴᱟᱨ ᱠᱟᱱᱟ᱾ ᱛᱚ ᱱᱚᱣᱟ ᱫᱚ ᱫᱟᱠᱟ ᱠᱟᱱᱟ, ᱱᱚᱰᱮ ᱯᱟᱞᱟᱠ ᱩᱛᱩ ᱢᱮᱱᱟᱜᱼᱟ, ᱯᱟᱞᱟᱠ ᱟᱨ ᱟᱞᱩ, ᱟᱨ ᱱᱚᱣᱟ ᱫᱚ ᱴᱚᱢᱟᱴᱳ ᱟᱨ ᱟᱞᱩ ᱪᱟᱴᱱᱤ ᱠᱟᱱᱟ, ᱟᱨ ᱱᱚᱣᱟ ᱫᱚ ᱪᱤᱠᱮᱱ ᱨᱮᱭᱟᱜ ᱯᱷᱨᱟᱭᱤᱰ ᱠᱟᱱᱟ, ᱟᱨ ᱱᱚᱣᱟ ᱫᱚ ᱫᱟᱹᱞ ᱠᱟᱱᱟ, ᱟᱨ ᱱᱚᱰᱮ ᱦᱟᱹᱠᱩ ᱢᱮᱱᱟᱜ ᱠᱚᱣᱟ᱾ ᱛᱚ ᱢᱮᱰᱟᱢ ᱩᱛᱩ ᱠᱟᱛᱮ ᱛᱮᱦᱮᱧᱮ ᱫᱚᱦᱚ ᱟᱠᱟᱫ ᱵᱮᱸᱜᱟᱱ ᱵᱷᱟᱡᱟ᱾ ᱛᱚ ᱟᱹᱰᱤ ᱫᱤᱱ ᱯᱚᱨᱮ ᱚᱲᱟᱜ ᱨᱮᱭᱟᱜ ᱡᱚᱢᱟᱜ ᱤᱧ ᱡᱚᱢᱟ᱾ ᱮᱠᱪᱩᱭᱮᱞᱤ ᱫᱟᱠᱟ ᱟᱨ ᱩᱛᱩ ᱠᱚ ᱨᱮᱰᱤ ᱟᱠᱟᱱᱟ, ᱛᱚ ᱡᱚᱢ ᱞᱟᱹᱜᱤᱫ, ᱛᱟᱨᱯᱚᱨᱮ ᱟᱞᱮ ᱱᱟᱦᱟᱜ ᱞᱮ ᱜᱟᱞᱢᱟᱨᱟᱣ ᱧᱚᱜᱚᱜᱼᱟ᱾ ᱟᱨ ᱫᱟᱬᱟᱱ ᱦᱚᱸ ᱱᱟᱦᱟᱜ ᱵᱟᱦᱨᱮ ᱥᱮᱫ ᱱᱟᱦᱟᱜ ᱞᱮ ᱥᱮᱱᱚᱜᱼᱟ, ᱚᱱᱟᱜᱮ ᱯᱞᱟᱱ ᱢᱮᱱᱟᱜᱼᱟ᱾ ᱠᱷᱟᱹᱞᱤ ᱥᱚᱠᱟᱞ ᱴᱟᱭᱤᱢ ᱨᱮ ᱫᱮᱠᱷᱚᱱ᱾ ᱛᱚ ᱥᱟᱨ ᱥᱟᱞᱟᱜ ᱴᱨᱮᱱ ᱞᱤᱧ ᱵᱩᱠᱤᱝ ᱮᱜᱼᱟ, ᱦᱟᱞᱟᱸᱠᱤ ᱛᱮᱦᱮᱧ ᱥᱴᱮᱥᱚᱱ ᱥᱮᱱᱚᱜ ᱨᱮᱭᱟᱜ ᱛᱟᱦᱮᱸ ᱞᱮᱱᱟ, ᱵᱟᱴ ᱱᱚᱰᱮ ᱩᱱᱟᱹᱜ ᱠᱚᱢᱯᱞᱤᱠᱮᱴᱮᱰ ᱴᱨᱮᱱ, ᱟᱹᱰᱤ ᱯᱨᱚᱠᱟᱨ, ᱪᱟᱨ ᱯᱨᱚᱠᱟᱨ ᱴᱨᱮᱱ ᱢᱮᱱᱟᱜᱼᱟ᱾ ᱱᱚᱨᱢᱟᱞ ᱴᱨᱮᱱ ᱢᱮᱱᱟᱜᱼᱟ, ᱛᱟᱨᱯᱚᱨᱮ ᱡᱟᱦᱟᱸ ᱞᱮᱠᱟ ᱟᱵᱚ ᱱᱚᱨᱢᱟᱞᱤ ᱥᱩᱯᱟᱨ ᱯᱷᱟᱥᱴ ᱛᱟᱦᱮᱱᱟ, ᱟᱨ ᱱᱚᱰᱮ ᱫᱚ ᱦᱟᱭ ᱥᱯᱤᱰ ᱢᱮᱱᱟᱜᱼᱟ, ᱢᱤᱰᱤᱞ ᱥᱯᱤᱰ ᱟᱨ ᱱᱚᱨᱢᱟᱞ ᱴᱨᱮᱱ ᱚᱱᱠᱟ ᱢᱮᱱᱟᱜᱼᱟ, ᱵᱩᱞᱮᱴ ᱴᱨᱮᱱ ᱦᱚᱸ ᱢᱮᱱᱟᱜᱼᱟ᱾ ᱛᱚ ᱟᱨ ᱚᱱᱟ ᱵᱷᱤᱛᱤᱨ ᱨᱮᱦᱚᱸ ᱴᱨᱮᱱ ᱰᱤᱯᱷᱟᱨᱮᱱᱥ ᱟᱹᱰᱤ ᱜᱟᱱ ᱢᱮᱱᱟᱜᱼᱟ᱾ ᱛᱚ ᱚᱱᱟᱜᱮ ᱱᱟᱦᱟᱜ ᱱᱤᱛᱚᱝ ᱥᱟᱨ ᱮ ᱦᱮᱞᱯ ᱤᱧ ᱠᱟᱱᱟ ᱠᱤ ᱴᱤᱠᱤᱴ ᱵᱟᱠᱷᱨᱟ, ᱟᱨ ᱥᱴᱮᱥᱚᱱ ᱥᱮᱱᱚᱜ ᱵᱟᱭ ᱯᱟᱲᱟᱣ ᱤᱧᱟ᱾ ᱛᱚ ᱱᱚᱰᱮ ᱫᱩᱲᱩᱵ ᱠᱟᱛᱮ ᱠᱷᱟᱱ ᱪᱮᱫ ᱢᱟᱥᱮ ᱚᱠᱟ ᱴᱨᱮᱱ ᱦᱟᱛᱟᱣ ᱦᱩᱭᱩᱜᱼᱟ, ᱚᱠᱟ ᱴᱟᱭᱤᱢ ᱨᱮ, ᱪᱮᱫᱟᱜ ᱥᱮ ᱵᱷᱤᱰᱤᱭᱳ ᱦᱚᱸ ᱵᱮᱱᱟᱣ ᱨᱮᱭᱟᱜ ᱢᱮᱱᱟᱜᱼᱟ ᱟᱯᱮ ᱥᱟᱞᱟᱜ, ᱥᱮ ᱟᱯᱮ ᱦᱚᱸ ᱫᱮᱠᱷᱟᱣ ᱟᱯᱮ ᱦᱟᱸᱜ ᱴᱨᱮᱱ᱾ ᱛᱚ ᱯᱨᱚᱯᱚᱨᱞᱤ ᱯᱞᱟᱱ ᱠᱟᱛᱮ ᱛᱟᱨᱯᱚᱨᱮ ᱱᱟᱦᱟᱜ ᱤᱧ ᱵᱩᱠᱤᱝ ᱮᱜᱼᱟ᱾ ᱢᱤᱫᱴᱟᱝ ᱫᱚ ᱵᱩᱞᱮᱴ ᱴᱨᱮᱱ, ᱢᱤᱫᱴᱟᱝ ᱫᱚ ᱱᱚᱨᱢᱟᱞ ᱴᱨᱮᱱ᱾ ᱛᱚ ᱚᱱᱟᱜᱮ ᱱᱟᱦᱟᱜ ᱤᱭᱟᱹ ᱠᱟᱛᱮ ᱟᱵᱚ ᱵᱩᱠᱤᱝ ᱠᱟᱛᱮ ᱱᱟᱦᱟᱜ ᱱᱤᱛᱚᱝ ᱱᱟᱦᱟᱜ ᱥᱟᱨ ᱛᱟᱹᱠᱤᱱ ᱥᱟᱞᱟᱜ ᱫᱟᱬᱟᱱ ᱦᱚᱸ ᱱᱟᱦᱟᱜ ᱞᱤᱧ ᱥᱮᱱᱚᱜᱼᱟ᱾ ᱟᱨ ᱜᱟᱞᱢᱟᱨᱟᱣ ᱠᱟᱛᱮ ᱱᱟᱦᱟᱜ ᱤᱧ ᱞᱟᱹᱭ ᱟᱯᱮ ᱥᱟᱨ ᱛᱟᱠᱚ ᱚᱲᱟᱜ ᱚᱠᱟᱨᱮ, ᱪᱮᱫ ᱠᱚ, ᱚᱱᱟ ᱠᱚᱦᱚᱸ ᱱᱟᱦᱟᱜ᱾ ᱛᱚ ᱚᱱᱟᱜᱮ᱾ ᱵᱩᱠᱤᱝ ᱞᱮᱜᱮ ᱞᱤᱧ᱾ ᱡᱟᱦᱟᱸ ᱱᱚᱰᱮᱧ ᱦᱮᱡ ᱮᱱᱟ, ᱠᱟᱹᱴᱤᱡ ᱤᱡᱤ ᱧᱚᱜ ᱮᱱᱟ, ᱥᱟᱨ ᱮ ᱵᱩᱠᱤᱝ ᱟᱹᱧ ᱠᱟᱱᱟ᱾ ᱛᱚ ᱱᱚᱰᱮ ᱯᱷᱮᱢᱤᱞᱤ ᱴᱳᱴᱟᱞ ᱛᱟᱦᱮᱸ ᱞᱮᱱᱟ ᱠᱚ᱾ ᱱᱚᱰᱮ ᱥᱟᱨ ᱟᱨ ᱢᱮᱰᱟᱢ ᱢᱮᱱᱟᱜ ᱠᱤᱱᱟ, ᱱᱩᱠᱤᱱ ᱫᱚ ᱵᱚᱦᱚᱨᱚᱢᱯᱩᱨ ᱠᱷᱚᱱ ᱢᱮᱱᱟᱜ ᱠᱤᱱᱟ᱾ ᱥᱟᱨ ᱫᱚ ᱯᱨᱤᱱᱥᱤᱯᱟᱞ ᱢᱮᱱᱟᱜ ᱠᱤᱱᱟ᱾ ᱱᱚᱰᱮ ᱢᱤᱫᱴᱟᱝ ᱥᱟᱨ ᱢᱮᱱᱟᱭᱟ, ᱡᱟᱦᱟᱸᱭ ᱫᱚ ᱴᱤᱪᱟᱨ ᱢᱮᱱᱟᱭᱟ᱾ ᱡᱚᱛᱚ ᱜᱮ ᱩᱲᱤᱥᱥᱟ ᱠᱷᱚᱱ ᱢᱮᱱᱟᱜ ᱠᱚᱣᱟ, ᱱᱩᱠᱩ ᱜᱤᱫᱽᱨᱟᱹ ᱦᱚᱸᱠᱚ ᱦᱮᱡ ᱟᱠᱟᱱᱟ ᱱᱚᱰᱮ᱾ ᱛᱚ ᱜᱟᱞᱢᱟᱨᱟᱣ ᱠᱟᱱ ᱛᱟᱦᱮᱸᱫ ᱞᱮ ᱡᱚᱢ ᱵᱟᱲᱟ ᱠᱟᱛᱮ, ᱱᱤᱛᱚᱜ ᱢᱤᱫᱴᱟᱝ ᱯᱟᱨᱠ ᱢᱮᱱᱟᱜᱼᱟ, ᱚᱸᱰᱮ ᱫᱟᱬᱟᱱ ᱞᱮ ᱥᱮᱱᱚᱜᱼᱟ᱾ ସାନ? କିଏ ବଡ଼ କିଏ? ତମେ ସାନ? ଆଚ୍ଛା, ତମ ନାଁ କ'ଣ? ପିହୁ। ନା, ତମ ନାଁ କ'ଣ? ତମ ନାଁ? ସିହୁ। ସିହୁ। ଆଉ ତମ ନାଁ? ପିହୁ। ତମେ ᱤᱧ ᱨᱩᱢ ᱠᱷᱚᱱᱤᱧ ᱚᱰᱚᱠ ᱮᱱᱟ ᱟᱨ ᱥᱟᱨ ᱛᱟᱠᱚ ᱥᱟᱞᱟᱜ ᱜᱟᱞᱢᱟᱨᱟᱣ ᱠᱟᱱ ᱛᱟᱦᱮᱱᱟᱹᱧ ᱟᱨ ᱢᱮᱰᱟᱢ ᱧᱤᱫᱟᱹ ᱵᱟᱠᱷᱨᱟ ᱠᱷᱤᱨᱤ, ᱯᱟᱨᱟᱴᱷᱟ ᱟᱨ ᱪᱤᱠᱮᱱ ᱮ ᱵᱷᱮᱡᱟ ᱟᱠᱟᱫ ᱤᱧ ᱵᱟᱠᱷᱨᱟ, ᱢᱮᱱᱟᱜᱼᱟ ᱧᱤᱫᱟᱹ ᱡᱚᱢ ᱢᱮ᱾ ᱛᱚ ᱱᱤᱛᱚᱝ ᱯᱟᱨᱠ ᱥᱮᱱᱚᱜ ᱨᱮᱭᱟᱜ ᱯᱞᱟᱱ ᱛᱟᱦᱮᱸ ᱞᱮᱱᱟ, ᱢᱮᱱᱠᱷᱟᱱ ᱥᱟᱨ ᱛᱟᱠᱚ ᱠᱚ ᱢᱮᱱ ᱠᱮᱜᱼᱟ, ᱵᱟᱝᱟ, ᱟᱞᱮ ᱥᱠᱩᱞ ᱢᱮᱱᱟᱜᱼᱟ, ᱡᱟᱦᱟᱸ ᱫᱚ ᱤᱱᱰᱤᱭᱟ ᱜᱚᱵᱷᱚᱨᱱᱢᱮᱱᱴ ᱱᱚᱰᱮᱱᱟᱜ ᱨᱟᱥᱤᱭᱟ ᱨᱮ ᱥᱠᱩᱞ ᱮ ᱪᱟᱹᱞᱩᱭᱮᱫᱼᱟ, ᱩᱱᱠᱩ ᱦᱚᱲ ᱵᱟᱠᱷᱨᱟ, ᱡᱟᱦᱟᱸᱭ ᱫᱚ ᱮᱠᱪᱩᱭᱮᱞᱤ ᱤᱱᱰᱤᱭᱟ ᱠᱷᱚᱱ ᱦᱮᱡ ᱠᱟᱛᱮ ᱱᱚᱰᱮ ᱠᱚ ᱵᱤᱡᱽᱱᱮᱥ ᱮᱫᱼᱟ, ᱭᱟ ᱡᱟᱦᱟᱸ ᱛᱤᱱᱟᱹᱜ ᱤᱱᱰᱤᱭᱟ ᱠᱷᱚᱱ ᱢᱮᱱᱟᱜ ᱠᱚᱣᱟ, ᱭᱟ ᱯᱷᱟᱫᱟᱨ ᱤᱱᱰᱤᱭᱟᱱ ᱠᱟᱱᱟᱭ, ᱢᱟᱫᱟᱨ ᱨᱟᱥᱤᱭᱟᱱ ᱠᱟᱱᱟᱭ, ᱢᱟᱫᱟᱨ ᱨᱟᱥᱤᱭᱟᱱ, ᱡᱟᱦᱟᱸ ᱜᱮ ᱤᱱᱰᱤᱭᱟ ᱨᱮᱱ ᱜᱤᱫᱽᱨᱟᱹ ᱠᱚ ᱢᱮᱱᱟᱜ ᱠᱚᱣᱟ, ᱨᱟᱥᱤᱭᱟ ᱨᱮᱱ ᱜᱤᱫᱽᱨᱟᱹ ᱠᱚ ᱢᱮᱱᱟᱜ ᱠᱚᱣᱟ, ᱟᱯᱷᱜᱟᱱᱤᱥᱛᱟᱱ ᱨᱮᱱ ᱜᱤᱫᱽᱨᱟᱹ, ᱜᱚᱴᱟ ᱯᱟᱲᱟ ᱨᱮᱱ ᱜᱤᱫᱽᱨᱟᱹ ᱱᱚᱣᱟ ᱥᱠᱩᱞ ᱨᱮᱠᱚ ᱯᱟᱲᱦᱟᱜ ᱠᱟᱱᱟ᱾ ᱱᱚᱣᱟ ᱫᱚ ᱤᱱᱰᱤᱭᱟ ᱜᱚᱵᱷᱚᱨᱱᱢᱮᱱᱴ ᱟᱱᱰᱟᱨ ᱨᱮ ᱦᱤᱡᱩᱜ ᱠᱟᱱᱟ ᱱᱚᱣᱟ ᱥᱠᱩᱞ ᱫᱚ᱾ ᱛᱚ ᱱᱚᱰᱮ ᱥᱠᱩᱞ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱥᱟᱨ ᱛᱟᱠᱚ ᱱᱚᱰᱮ ᱠᱚ ᱛᱤᱸᱜᱩ ᱟᱠᱟᱱᱟ᱾ ᱟᱨ ᱱᱚᱰᱮ ᱥᱟᱭᱤᱱ ᱵᱳᱨᱰ ᱢᱮᱱᱟᱜᱼᱟ, ᱚᱱᱟ ᱦᱚᱸᱯᱮ ᱧᱮᱞ ᱫᱟᱲᱮᱭᱟᱜᱼᱟ᱾ ᱛᱚ ᱱᱚᱰᱮ, ᱛᱚ ᱫᱮᱞᱟ ᱵᱚᱱ ᱥᱠᱩᱞ ᱵᱚᱱ ᱧᱮᱞ ᱞᱮᱜᱮ᱾ ᱱᱚᱣᱟ ᱯᱟᱥᱴᱟ ᱨᱮᱯᱮ ᱧᱮᱞᱮᱫᱼᱟ, ᱟᱹᱰᱤ ᱜᱟᱱ ᱠᱮᱢᱤᱠᱮᱞ ᱫᱚᱦᱚ ᱟᱠᱟᱱᱟ, ᱟᱨ ᱱᱚᱰᱮ ᱠᱤᱪᱷᱩ ᱜᱟᱱ ᱥᱟᱢᱟᱱ ᱢᱮᱱᱟᱜᱼᱟ, ᱡᱟᱦᱟᱸ ᱛᱮᱫᱚ ᱜᱤᱫᱽᱨᱟᱹ ᱠᱚ ᱮᱠᱥᱯᱮᱨᱤᱢᱮᱱᱴᱟ᱾ ᱟᱨ ᱱᱚᱣᱟ ᱯᱟᱥᱴᱟ ᱨᱮᱦᱚᱸ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱯᱟᱥᱴᱟ ᱨᱮᱫᱚ ᱯᱨᱮᱠᱴᱤᱠᱟᱞ ᱵᱟᱠᱷᱨᱟ ᱟᱹᱰᱤ ᱜᱟᱱ ᱡᱤᱱᱤᱥ ᱫᱚᱦᱚ ᱟᱠᱟᱱᱟ᱾ ᱫᱷᱚᱨᱚ ᱩᱫᱩᱜ ᱟᱯᱮᱭᱟᱹᱧ, ᱱᱚᱰᱮ ᱧᱮᱞ ᱯᱮ, ᱱᱚᱰᱮ ᱠᱤᱪᱷᱩ ᱜᱟᱱ ᱡᱟᱦᱟᱸ ᱦᱚᱲ ᱠᱚ ᱛᱟᱦᱮᱱᱟ, ᱩᱱᱠᱩᱣᱟᱜ ᱯᱟᱸᱡᱟᱨ ᱡᱟᱝ ᱠᱚ ᱢᱮᱱᱟᱜᱼᱟ᱾ ᱟᱨ ᱱᱚᱰᱮ ᱦᱚᱸ ᱦᱚᱲᱟᱜ ᱢᱤᱫᱴᱟᱝ ᱵᱚᱰᱤ ᱢᱮᱱᱟᱜᱼᱟ, ᱵᱟᱦᱨᱮ ᱯᱟᱥᱴᱟ ᱠᱷᱚᱱ ᱡᱟᱦᱟᱸ ᱤᱭᱟᱹ ᱢᱮᱱᱟᱜᱼᱟ᱾ ᱟᱨ ᱱᱚᱝᱠᱟ ᱠᱤᱪᱷᱩ ᱢᱮᱱᱟᱜᱼᱟ᱾ ᱟᱨ ᱞᱟᱛᱟᱨ, ᱮᱠᱪᱩᱭᱮᱞᱤ ᱱᱚᱣᱟ ᱫᱚ ᱯᱷᱤᱡᱤᱠ ᱞᱮᱵᱚᱨᱮᱴᱚᱨᱤ ᱠᱟᱱᱟ᱾ ᱟᱨ ᱱᱚᱰᱮ ᱫᱚ ᱯᱨᱮᱠᱴᱤᱠᱟᱞ ᱡᱟᱦᱟᱸ ᱛᱤᱱᱟᱹᱜ ᱜᱤᱫᱽᱨᱟᱹ ᱠᱚ ᱯᱟᱲᱦᱟᱣ ᱦᱚᱪᱚ ᱠᱚᱣᱟ, ᱱᱚᱰᱮ ᱟᱹᱰᱤᱜᱟᱱ ᱢᱮᱥᱤᱱ ᱯᱮ ᱧᱮᱞ ᱫᱟᱲᱮᱭᱟᱜ ᱠᱟᱱᱟ ᱫᱚᱦᱚ ᱟᱠᱟᱱᱟ᱾ ᱛᱚ ᱱᱚᱝᱠᱟ ᱠᱤᱪᱷᱩ᱾ ᱛᱚ ᱱᱚᱰᱮ ᱤᱧ ᱢᱟ ᱤᱧᱟᱹᱜ ᱵᱚᱦᱚᱜ ᱨᱮᱢᱟ ᱪᱮᱫ ᱦᱚᱸ ᱵᱟᱭ ᱵᱚᱞᱚᱱ ᱠᱟᱱᱟ᱾ ᱡᱟᱦᱟᱸᱭ ᱥᱴᱩᱰᱮᱱᱴ ᱠᱚ ᱢᱮᱱᱟᱜ ᱯᱮ ᱠᱷᱟᱱ ᱠᱚᱢᱮᱱᱴ ᱯᱮ ᱱᱟᱦᱟᱜ, ᱟᱨ ᱟᱯᱮᱭᱟᱜ ᱠᱚᱞᱮᱡᱽ ᱨᱮ, ᱤᱭᱩᱱᱤᱵᱷᱟᱨᱥᱤᱴᱤ ᱨᱮ ᱱᱚᱝᱠᱟᱱᱟᱜ ᱢᱮᱱᱟᱜᱼᱟ ᱥᱮ ᱵᱟᱝᱟ᱾ ᱟᱨ ᱱᱚᱣᱟ ᱯᱟᱥᱴᱟ ᱠᱤᱪᱷᱩ ᱜᱟᱱ ᱠᱚᱢᱯᱤᱭᱩᱴᱟᱨ ᱢᱮᱱᱟᱜᱼᱟ᱾ ᱟᱨ ᱮᱴᱟ ᱠᱚᱱᱴᱟ? ᱟᱪᱪᱷᱟ, ᱫᱩᱨᱵᱤᱱᱴᱟ᱾ Okay, okay. Telescope. Telescope, ହଁ। ତ ଏଇଠି ଗୋଟେ ଟେଲିସ୍କୋପ୍ ବି ଅଛି। ୱାଓ। ᱱᱚᱰᱮ ᱮᱠᱪᱩᱭᱮᱞᱤ ᱡᱚᱛᱚ ᱥᱠᱩᱞ ᱨᱮ ᱯᱨᱚᱡᱮᱠᱴᱚᱨ ᱞᱟᱜᱟᱣ ᱟᱠᱟᱱᱟ᱾ ᱯᱨᱚᱡᱮᱠᱴᱚᱨ ᱛᱷᱨᱩ ᱛᱮ ᱱᱚᱰᱮ ᱰᱤᱥᱯᱞᱮ ᱠᱟᱛᱮ ᱠᱚ ᱚᱞ ᱯᱟᱲᱦᱟᱣ ᱦᱚᱪᱚᱭᱮᱫ ᱠᱚᱣᱟ ᱱᱚᱰᱮ ᱜᱤᱫᱽᱨᱟᱹ᱾ ᱟᱨ ᱱᱚᱣᱟ ᱫᱚ ᱠᱞᱟᱥᱨᱩᱢ ᱠᱟᱱᱟ᱾ ᱛᱚ ᱱᱚᱣᱟ ᱡᱚᱛᱚ ᱠᱞᱟᱥᱨᱩᱢ ᱥᱢᱟᱨᱴᱞᱤ ᱡᱚᱛᱚᱣᱟᱜ ᱰᱤᱡᱟᱭᱤᱱ ᱟᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ Embassy of India School, Moscow᱾ ᱟᱨ ᱱᱚᱣᱟ ᱢᱤᱫᱴᱟᱝ ᱤᱱᱰᱤᱭᱟ ᱛᱷᱤᱢ ᱦᱤᱥᱟᱹᱵ ᱛᱮ ᱱᱚᱰᱮ ᱢᱤᱫᱴᱟᱝ ᱥᱴᱮᱡᱽ ᱠᱚ ᱵᱮᱱᱟᱣ ᱟᱠᱟᱫᱼᱟ, ᱡᱟᱦᱟᱸ ᱴᱷᱮᱱ ᱫᱚ ᱮᱠᱪᱩᱭᱮᱞᱤ ᱯᱩᱨᱟᱹ ᱡᱟᱦᱟᱸ ᱛᱤᱱᱟᱹᱜ ᱜᱮ ᱱᱚᱰᱮ ᱮᱱᱮᱡ ᱥᱮᱨᱮᱧ ᱠᱚ ᱦᱩᱭᱩᱜᱼᱟ ᱟᱨ ᱡᱟᱦᱟᱸ ᱛᱤᱱᱟᱹᱜ ᱜᱮ ᱥᱠᱩᱞ ᱨᱮᱭᱟᱜ ᱮᱱᱩᱣᱟᱞ ᱯᱷᱟᱝᱥᱚᱱ ᱠᱚ ᱦᱩᱭᱩᱜᱼᱟ, ᱚᱱᱟ ᱠᱚ ᱱᱚᱰᱮ ᱜᱮ ᱦᱩᱭᱩᱜᱼᱟ᱾ ᱱᱚᱣᱟ ᱫᱚ ᱟᱹᱰᱤ ᱢᱟᱨᱟᱝ ᱦᱚᱞ ᱠᱟᱱᱟ, ᱯᱮ ᱧᱮᱞ ᱫᱟᱲᱮᱭᱟᱜ ᱠᱟᱱᱟ ᱱᱚᱛᱮ ᱢᱮᱱᱟᱜᱼᱟ᱾ ᱟᱨ ᱯᱩᱨᱟᱹ ᱠᱟᱸᱛ ᱠᱚ ᱯᱩᱨᱟᱹ ᱤᱱᱰᱤᱭᱟ ᱛᱷᱤᱢ ᱛᱮᱜᱮ ᱠᱚ ᱵᱮᱱᱟᱣ ᱟᱠᱟᱫᱼᱟ᱾ ᱟᱨ ᱞᱟᱛᱟᱨ ᱨᱮᱯᱮ ᱧᱮᱞ ᱫᱟᱲᱮᱭᱟᱜ ᱠᱟᱱᱟ ᱱᱚᱰᱮ ᱡᱟᱦᱟᱸ ᱴᱨᱟᱭᱵᱮᱞ ᱠᱚᱣᱟᱜ ᱡᱟᱦᱟᱸ ᱟᱨᱴ ᱢᱮᱱᱟᱜᱼᱟ, ᱚᱱᱟ ᱠᱚ ᱵᱮᱱᱟᱣ ᱟᱠᱟᱫᱼᱟ ᱞᱟᱛᱟᱨ ᱞᱟᱛᱟᱨ ᱛᱮ, ᱥᱴᱮᱡᱽ ᱞᱟᱛᱟᱨ ᱛᱮ, ᱡᱟᱦᱟᱸ ᱫᱚ ᱟᱹᱰᱤ ᱪᱚᱨᱚᱠ ᱵᱩᱡᱷᱟᱹᱜ ᱠᱟᱱᱟ ᱱᱚᱣᱟ᱾ ᱮᱠᱪᱩᱭᱮᱞᱤ ᱟᱞᱮ ᱨᱩᱢ ᱠᱷᱚᱱ ᱞᱮ ᱚᱰᱚᱠᱮᱱᱟ, ᱵᱟᱝ, ᱥᱚᱨᱤ, ᱟᱞᱮ ᱮᱠᱪᱩᱭᱮᱞᱤ ᱥᱠᱩᱞ ᱠᱷᱚᱱ ᱞᱮ ᱚᱰᱚᱠᱮᱱᱟ ᱟᱨ ᱵᱟᱦᱨᱮ ᱛᱮ ᱦᱤᱡᱩᱜ ᱛᱮᱜᱮ ᱥᱚᱠᱛᱚ ᱡᱷᱚᱢ ᱡᱷᱚᱢ ᱫᱟᱜ ᱮ ᱮᱦᱚᱵ ᱠᱮᱜᱼᱟ᱾ ᱧᱮᱞᱮᱜᱼᱟ ᱯᱮ ᱛᱤᱱᱟᱹᱜ ᱯᱚᱭ ᱫᱟᱜᱮᱜᱼᱟ᱾ ᱤᱧ ᱴᱷᱮᱱ ᱪᱟᱛᱚᱢ ᱦᱚᱸ ᱵᱟᱹᱱᱩᱜ ᱟᱹᱱᱤᱡ, ᱨᱩᱢ ᱤᱧ ᱥᱮᱱᱚᱜᱼᱟ ᱢᱮᱱᱛᱮ, ᱨᱩᱢ ᱠᱷᱚᱱ ᱚᱰᱚᱠᱚᱜ ᱟᱹᱧ ᱢᱮᱱᱛᱮ ᱩᱱᱟᱹᱜ ᱟᱨᱦᱚᱸ ᱠᱟᱹᱢᱤ ᱢᱮᱱᱟᱜᱼᱟ᱾ ᱢᱮᱱᱠᱷᱟᱱ ᱨᱟᱥᱤᱭᱟ ᱨᱮ ᱢᱚᱥᱠᱳ ᱨᱮ ᱛᱮᱦᱮᱧ ᱯᱷᱟᱥᱴ ᱴᱟᱭᱤᱢ ᱤᱧ ᱫᱟᱜ ᱤᱧ ᱧᱮᱞᱮᱜᱼᱟ, ᱫᱟᱜᱮᱜᱼᱟᱭ ᱟᱹᱰᱤ ᱯᱚ᱾ ᱳᱠᱮ᱾ ᱯᱞᱟᱱ ᱛᱟᱦᱮᱸ ᱞᱮᱱᱟ ᱨᱩᱢ ᱥᱮᱱ ᱠᱟᱛᱮ ᱠᱚᱥᱴᱤᱭᱩᱢ ᱪᱮᱧᱡᱽ ᱠᱟᱛᱮ ᱛᱟᱨᱯᱚᱨᱮ ᱮᱠᱪᱩᱭᱮᱞᱤ ᱡᱟᱦᱟᱸ ᱱᱚᱰᱮ ᱟᱢᱵᱟᱥᱮᱰᱚᱨ ᱣᱮᱞᱠᱟᱢ ᱨᱮᱭᱟᱜ ᱢᱮᱱᱟᱜᱼᱟ, ᱤᱱᱰᱤᱭᱟ ᱨᱤᱱᱤᱡ ᱡᱟᱦᱟᱸ ᱨᱟᱥᱤᱭᱟ ᱨᱮ ᱟᱢᱵᱟᱥᱮᱰᱚᱨ ᱢᱮᱱᱟᱭᱟ, ᱩᱱᱤ ᱣᱮᱞᱠᱟᱢ ᱨᱮᱭᱟᱜ, ᱵᱟᱴ ᱱᱤᱛᱚᱝ ᱴᱟᱭᱤᱢ ᱦᱩᱭᱮᱱᱟ ᱛᱚ ᱫᱟᱜᱮᱜᱼᱟᱭ, ᱚᱱᱟ ᱠᱷᱟᱹᱛᱤᱨ ᱥᱟᱨ ᱮ ᱢᱟᱱᱟ ᱠᱤᱫᱤᱧᱟ ᱠᱤ ᱟᱞᱚᱢ ᱥᱮᱱᱚᱜᱼᱟ ᱨᱩᱢ ᱛᱮ, ᱱᱚᱣᱟ ᱰᱨᱮᱥ ᱛᱮᱜᱮ ᱪᱚᱞᱚ, ᱪᱮᱫᱟᱜ ᱥᱮ ᱟᱹᱰᱤ ᱜᱟᱱ ᱞᱮᱴᱚᱜᱼᱟ ᱵᱟᱝᱠᱷᱟᱱ᱾ ᱛᱚ ᱟᱹᱭᱩᱵ 6:30, 7 ᱵᱟᱡᱟᱜ ᱠᱟᱱᱟ ᱟᱨ ᱵᱟᱦᱨᱮ ᱥᱮᱫ ᱯᱮ ᱧᱮᱞ ᱫᱟᱲᱮᱭᱟᱜᱼᱟ ᱟᱹᱰᱤ ᱯᱚᱭ ᱫᱟᱜᱮᱜᱼᱟ ᱯᱩᱨᱟᱹ ᱡᱷᱚᱢ ᱡᱷᱚᱢ᱾ ᱥᱳ ᱱᱤᱛᱚᱝ ᱦᱟᱸᱜ ᱚᱱᱟ ᱠᱷᱟᱹᱛᱤᱨ ᱟᱞᱮ ᱜᱟᱹᱰᱤ ᱥᱟᱵ ᱠᱟᱛᱮ ᱞᱮ ᱚᱰᱚᱠ ᱮᱱᱟ᱾ ᱟᱨ ᱱᱚᱰᱮ ᱢᱤᱫᱴᱟᱝ ᱚᱠᱟᱨᱮ ᱵᱤᱦᱟᱨᱤ ᱤᱱᱰᱤᱭᱟᱱ ᱰᱷᱟᱵᱟ ᱢᱮᱱᱟᱜᱼᱟ ᱢᱤᱫᱴᱟᱝ, ᱚᱸᱰᱮ ᱜᱮ ᱱᱟᱦᱟᱜ ᱢᱮᱱᱟᱜᱼᱟ ᱯᱟᱨᱴᱤ᱾ ᱛᱚ ᱥᱟᱨ ᱟᱨ ᱢᱮᱰᱟᱢ ᱛᱟᱹᱠᱤᱱ ᱛᱟᱭᱚᱢ ᱥᱮᱫ ᱨᱮᱠᱤᱱ ᱫᱩᱲᱩᱵ ᱟᱠᱟᱱᱟ ᱟᱨ ᱤᱧᱤᱧ ᱥᱮᱱᱚᱜ ᱠᱟᱱᱟ ᱱᱤᱛᱚᱝ᱾ ᱤᱧ ᱢᱟᱲᱟᱝ ᱨᱤᱧ ᱫᱩᱲᱩᱵ ᱟᱠᱟᱱᱟ ᱟᱨ ᱢᱟᱲᱟᱝ ᱥᱮᱫᱟᱜ ᱵᱷᱤᱭᱩ ᱮᱱᱡᱚᱭ ᱠᱟᱛᱮ ᱤᱧ ᱥᱮᱱᱚᱜ ᱠᱟᱱᱟ ᱠᱟᱹᱴᱤᱡ᱾ ᱟᱨ ᱫᱟᱜ ᱢᱟ ᱵᱟᱭ ᱠᱚᱢᱮᱜᱼᱟ, ᱛᱚ ᱚᱱᱟ ᱠᱷᱟᱹᱛᱤᱨ ᱰᱨᱮᱥ ᱠᱚ ᱵᱟᱝ ᱪᱮᱧᱡᱽ ᱠᱟᱛᱮ ᱜᱮ ᱚᱱᱠᱟ ᱛᱮᱜᱮ ᱦᱮᱡ ᱦᱩᱭᱮᱱᱟ᱾ ᱟᱨ ᱥᱮᱱ ᱠᱟᱛᱮ ᱥᱮᱴᱮᱨ ᱞᱮᱱ ᱠᱚᱵᱚᱱ, ᱤᱧᱟᱹᱜ ᱢᱟ ᱛᱤᱥ ᱦᱚᱸ ᱱᱚᱝᱠᱟᱱᱟᱜ ᱤᱵᱷᱮᱱᱴ ᱨᱮᱢᱟ ᱵᱟᱹᱧ ᱟᱴᱮᱱᱰ ᱟᱠᱟᱫ, ᱵᱟᱴ ᱮᱱᱛᱮ ᱨᱮᱦᱚᱸ ᱴᱨᱟᱭ ᱤᱧ ᱥᱚᱢᱡᱷᱟᱹᱣ ᱵᱟᱠᱷᱨᱟ ᱟᱨ ᱟᱯᱮ ᱥᱚᱢᱡᱷᱟᱹᱣ ᱦᱚᱪᱚ ᱵᱟᱠᱷᱨᱟ᱾ ᱢᱟᱱᱮ ᱟᱹᱰᱤ ᱵᱮᱥ ᱫᱤᱱ ᱢᱮᱱᱟᱜᱼᱟ ᱛᱮᱦᱮᱧ, ᱪᱮᱫᱟᱜ ᱥᱮ ᱤᱱᱰᱤᱭᱟ ᱨᱮᱭᱟᱜ ᱡᱟᱦᱟᱱᱟᱜ ᱜᱮ ᱦᱚᱲ ᱥᱟᱞᱟᱜ ᱤᱧ ᱧᱟᱯᱟᱢ ᱠᱟᱱᱟ, ᱨᱚᱯᱚᱲ ᱠᱟᱹᱱᱟᱹᱧ, ᱱᱚᱰᱮ ᱪᱮᱫ ᱞᱮᱠᱟ ᱥᱠᱩᱞ ᱥᱮᱱᱚᱜ ᱠᱟᱱᱟ, ᱪᱮᱫ ᱞᱮᱠᱟ ᱵᱟᱝᱟ, ᱚᱱᱟ ᱵᱟᱨᱮᱛᱮ ᱨᱚᱯᱚᱲ ᱠᱟᱹᱱᱟᱹᱧ, ᱛᱚ ᱠᱤᱪᱷᱩ ᱵᱟᱝ ᱠᱤᱪᱷᱩ ᱮᱠᱥᱯᱤᱨᱤᱭᱮᱱᱥ ᱜᱮᱱ ᱤᱧ, ᱚᱱᱟᱜᱮ ᱥᱮᱴᱮᱨ ᱞᱮᱱ ᱠᱟᱱᱟ᱾ ᱱᱚᱰᱮ ᱯᱨᱳᱜᱨᱟᱢ ᱴᱷᱮᱱᱤᱧ ᱥᱮᱴᱮᱨ ᱮᱱᱟ ᱟᱨ ᱱᱚᱰᱮ ᱦᱮᱡ ᱠᱟᱛᱮ ᱤᱧ ᱥᱚᱠᱤᱝ ᱡᱤᱱᱤᱥ ᱱᱚᱣᱟ ᱠᱟᱱᱟ ᱠᱤ ᱨᱟᱥᱤᱭᱟᱱ ᱦᱤᱱᱫᱤ ᱛᱮᱠᱚ ᱥᱮᱨᱮᱧᱮᱜᱼᱟ, ᱦᱤᱱᱫᱤ ᱥᱮᱨᱮᱧ ᱨᱮᱠᱚ ᱮᱱᱮᱡ ᱠᱟᱱᱟ᱾ ᱟᱨ ᱱᱚᱰᱮ ᱟᱹᱰᱤᱜᱟᱱ ᱥᱴᱮᱴ ᱨᱮᱱ ᱦᱚᱲ ᱢᱮᱱᱟᱜ ᱠᱚᱣᱟ᱾ ᱱᱚᱰᱮ ᱡᱟᱦᱟᱸ ᱮᱢᱵᱟᱥᱮᱰᱚᱨ ᱢᱮᱱᱟᱜ ᱠᱤᱱᱟ, ᱩᱱᱠᱤᱱ ᱥᱟᱞᱟᱜ ᱤᱧ ᱧᱟᱯᱟᱢ ᱮᱱᱟ᱾ ᱛᱚ ᱩᱱᱠᱤᱱ ᱥᱟᱞᱟᱜ ᱨᱚᱯᱚᱲ ᱮᱱᱟᱹᱧ ᱟᱹᱰᱤᱜᱟᱱ, ᱢᱮᱱ ᱠᱮᱜᱼᱟ ᱠᱤᱱ ᱟᱢ ᱫᱷᱚᱨᱚ ᱡᱟᱦᱟᱱᱟᱜ ᱦᱮᱞᱯ ᱫᱚᱨᱠᱟᱨ ᱨᱟᱥᱤᱭᱟ ᱠᱟᱱᱴᱨᱤ ᱨᱮ ᱴᱩᱨ ᱵᱟᱠᱷᱨᱟ ᱤᱭᱟᱹ ᱠᱚ, ᱜᱚᱵᱷᱚᱨᱱᱢᱮᱱᱴ ᱯᱨᱚᱡᱮᱠᱴ ᱠᱚᱦᱚᱸ ᱱᱟᱜ ᱠᱤᱪᱷᱩ ᱜᱟᱱ ᱯᱟᱞᱮᱫ ᱢᱟᱲᱟᱝ ᱥᱮᱫ ᱤᱧ ᱧᱟᱢᱟ, ᱨᱚᱯᱚᱲ ᱟᱵᱚᱱ ᱱᱟᱜ ᱵᱷᱤᱰᱤᱭᱳ ᱮᱱᱰ ᱨᱮ ᱚᱱᱟ ᱵᱟᱨᱮᱛᱮ᱾ ᱵᱟᱴ ᱟᱹᱰᱤ ᱠᱩᱥᱤ ᱨᱮᱭᱟᱜ ᱠᱟᱛᱷᱟ ᱠᱤ ᱱᱚᱰᱮ ᱨᱟᱥᱤᱭᱟᱱ ᱩᱱᱟᱹᱜ, ᱢᱟᱱᱮ ᱱᱚᱰᱮ ᱡᱟᱦᱟᱸ ᱦᱤᱱᱫᱩ ᱥᱚᱢᱟᱡᱽ ᱢᱮᱱᱟᱜᱼᱟ, ᱦᱤᱱᱫᱩᱥᱛᱟᱱᱤ ᱥᱚᱢᱟᱡᱽ ᱢᱮᱱᱟᱜᱼᱟ, ᱩᱱᱠᱩ 69 ᱤᱭᱟᱨᱥ ᱦᱩᱭᱩᱜ ᱠᱟᱱᱟ, 68, 69 ᱤᱭᱟᱨᱥ ᱠᱷᱚᱱ ᱱᱚᱣᱟ ᱠᱚᱢᱩᱱᱤᱴᱤ ᱠᱚ ᱵᱮᱱᱟᱣ ᱟᱠᱟᱫ ᱨᱟᱥᱤᱭᱟ ᱨᱮ, ᱡᱟᱦᱟᱸ ᱛᱤᱱᱟᱹᱜ ᱤᱱᱰᱤᱭᱟᱱ ᱦᱚᱲ ᱠᱚ ᱛᱟᱦᱮᱱ ᱠᱟᱱᱟ᱾ ᱟᱨ ᱩᱱᱠᱩ ᱡᱚᱛᱚ ᱱᱚᱝᱠᱟ ᱜᱮᱴ ᱴᱩᱜᱮᱫᱟᱨ ᱦᱩᱭᱩᱜ ᱜᱮᱭᱟ, ᱡᱟᱦᱟᱸ ᱞᱮᱠᱟ ᱟᱵᱚ ᱫᱤᱞᱞᱤ ᱨᱮ ᱜᱮᱴ ᱴᱩᱜᱮᱫᱟᱨ ᱦᱩᱭᱩᱜᱼᱟ, ᱤᱭᱟᱹ ᱠᱚ, ᱚᱱᱠᱟᱜᱮ ᱤᱱᱰᱤᱭᱟ ᱵᱟᱦᱨᱮ ᱨᱮ ᱱᱩᱠᱩᱣᱟᱜ ᱢᱤᱫᱴᱟᱝ ᱱᱚᱣᱟ ᱠᱚᱢᱩᱱᱤᱴᱤ ᱠᱟᱱᱟ᱾ ᱛᱚ ᱟᱹᱰᱤᱜᱟᱱ ᱦᱚᱲ ᱱᱚᱰᱮ ᱠᱚ ᱦᱮᱡ ᱟᱠᱟᱱᱟ ᱟᱨ ᱟᱹᱰᱤᱜᱟᱱ ᱨᱟᱥᱤᱭᱟᱱ ᱦᱚᱸ ᱦᱤᱱᱫᱤ ᱛᱮᱠᱚ ᱨᱚᱲᱮᱫᱼᱟ, ᱦᱤᱱᱫᱤ ᱛᱮ ᱥᱯᱤᱪ ᱠᱚ ᱮᱢᱮᱫᱼᱟ᱾ ᱟᱹᱰᱤ ᱤᱱᱴᱟᱨᱮᱥᱴᱤᱝ᱾ ᱢᱟᱲᱟᱝ ᱥᱮᱫ ᱵᱷᱤᱰᱤᱭᱳ ᱧᱮᱞ ᱯᱮ, ᱱᱤᱛᱚᱝ ᱠᱟᱞᱪᱟᱨᱟᱞ ᱯᱨᱳᱜᱨᱟᱢ ᱰᱮᱱᱥ ᱠᱚ ᱥᱮᱱᱚᱜ ᱠᱟᱱᱟ, ᱚᱱᱟ ᱠᱚᱵᱚᱱ ᱧᱮᱞᱟ ᱟᱨ ᱮᱱᱰ ᱫᱷᱟᱹᱵᱤᱡ ᱧᱮᱞ ᱯᱮ, ᱟᱹᱰᱤ ᱤᱱᱴᱟᱨᱮᱥᱴᱤᱝ ᱢᱮᱥᱮᱡᱽ ᱛᱟᱦᱮᱱᱟ ᱱᱟᱦᱟᱜ᱾ गया ले गया तू जीवन की, गया ले गया तू जीवन की, सबसे मस्त। ᱮᱠᱪᱩᱭᱮᱞᱤ ᱱᱩᱠᱤᱱ ᱫᱚ ᱨᱟᱥᱤᱭᱟᱱ ᱠᱟᱱᱟ ᱠᱤᱱ, ᱢᱮᱱᱠᱷᱟᱱ ᱱᱩᱠᱤᱱ ᱡᱟᱦᱟᱸ ᱟᱭᱳ ᱫᱚ ᱨᱟᱥᱤᱭᱟᱱ ᱟᱨ ᱵᱟᱵᱟ ᱫᱚ ᱤᱱᱰᱤᱭᱟᱱ ᱛᱟᱦᱮᱸ ᱞᱮᱱᱟ᱾ ᱟᱨ ᱱᱩᱭ ᱫᱚ ᱯᱩᱨᱟᱹ ᱦᱤᱱᱫᱤ ᱨᱚᱲᱮ ᱪᱮᱫ ᱟᱠᱟᱫᱼᱟ, ᱡᱚᱛᱚᱣᱟᱜ ᱮ ᱵᱟᱲᱟᱭᱟ᱾ ᱟᱨ ᱤᱱᱰᱤᱭᱟᱱ ᱰᱮᱱᱥ ᱦᱚᱸ ᱠᱚᱨᱟᱣᱮᱫ ᱛᱟᱦᱮᱸᱫ᱾ ᱟᱨ ᱚᱱᱟᱜᱮ ᱧᱮᱞᱮ ᱠᱟᱱ ᱛᱟᱦᱮᱸᱫ, ᱧᱮᱞᱮ ᱠᱟᱱᱟ ᱯᱮ ᱱᱚᱝᱠᱟ ᱢᱮᱱᱟᱭᱟ᱾ ᱟᱨ ᱟᱹᱰᱤ ᱜᱟᱱᱮ ᱠᱩᱥᱤᱭᱟᱜᱼᱟ ᱤᱱᱰᱤᱭᱟ᱾ तो आपको हिंदी पूरा आती है? फ्लुएंट आती है। मैं तो हाफ इंडियन हूँ। Half Indian? पापा इंडियन है, मम्मी रशियन है। ओके। और अंग्रेजी भी जानती हूँ। अंग्रेजी भी जानते हैं। हाँ। तो आपका डांस बहुत अच्छा था, इंडियन डांस जो किए। I have passion. मुझे डांस बहुत पसंद है, लेकिन मैंने सीखा नहीं। ओके। वैसे तो मैं प्रोफेशनल आर्टिस्ट हूँ, चित्रकार हूँ। ओह, नाइस। और आप इंडिया कितने बार गए हैं कि नहीं गए हैं? 12 साल से रहती थी मैं जब छोटी थी। हाँ। और पढ़ाई भी करती थी यूनिवर्सिटी में और हाँ। काम भी किया था मैंने इंटरनेशनल स्कूल्स में आर्ट टीचर जैसे। ओके। और अभी तो मैं मॉस्को में ही रहती हूँ। ओके। अपना सिटी तो मॉस्को है और यहाँ स्कूल में पढ़ाती हूँ। स्कूल में पढ़ाते हैं? इंटरनेशनल स्कूल में। ओके, ओके। तो इंडिया कैसा लगता है आपको? India is my second motherland. I love India. Okay. I miss India in Russia and I miss Russia in India. I have two motherlands. ᱚ, ᱱᱩᱠᱤᱱ ᱢᱤᱫᱴᱟᱝ ᱟᱱᱴᱤ ᱢᱮᱱᱟᱜ ᱠᱤᱱᱟ, ᱱᱩᱠᱩᱣᱟᱜ ᱚᱲᱟᱜ ᱫᱚ ᱨᱟᱥᱤᱭᱟ ᱨᱮ ᱟᱨ ᱢᱚᱥᱠᱳ ᱨᱮ, ᱟᱨ ᱵᱟᱴ ᱱᱩᱠᱤᱱ ᱫᱚ ᱵᱤᱥᱥᱚᱵᱤᱫᱽᱫᱟᱞᱚᱭ ᱨᱮ ᱦᱤᱱᱫᱤ ᱴᱤᱪᱟᱨ ᱢᱮᱱᱟᱜ ᱠᱤᱱᱟ ᱟᱨ ᱦᱤᱱᱫᱤ ᱟᱹᱰᱤ ᱵᱮᱥ ᱠᱤᱱ ᱨᱚᱲᱟ᱾ ᱟᱨ ᱡᱟᱦᱟᱸ ᱴᱷᱮᱱ ᱟᱵᱚᱨᱮᱱ ᱡᱟᱦᱟᱸ ᱥᱚᱢᱟᱡᱽ ᱨᱮᱱ ᱜᱤᱫᱽᱨᱟᱹ ᱢᱮᱱᱟᱜ ᱠᱚᱣᱟ, ᱠᱩᱲᱤ ᱜᱤᱫᱽᱨᱟᱹ, ᱠᱚᱲᱟ ᱜᱤᱫᱽᱨᱟᱹ ᱢᱮᱱᱟᱜ ᱠᱚᱣᱟ, ᱟᱵᱚᱣᱟᱜ ᱟᱲᱟᱝ ᱠᱚ ᱦᱤᱲᱤᱧᱮᱜᱼᱟ, ᱨᱚᱲ ᱠᱚ ᱦᱤᱲᱤᱧᱮᱜᱼᱟ, ᱛᱚ ᱩᱱᱠᱩ ᱵᱟᱠᱷᱨᱟ ᱟᱹᱰᱤ ᱢᱟᱨᱟᱝ ᱢᱤᱫᱴᱟᱝ ᱮᱠᱡᱟᱢᱯᱚᱞ ᱠᱟᱱᱟ ᱠᱤ ᱢᱮᱰᱟᱢ ᱛᱤᱠᱤᱱ ᱦᱤᱱᱫᱤ ᱛᱮᱠᱤᱱ ᱨᱚᱲᱮᱜᱼᱟ᱾ सो नमस्ते, आपको बहुत बहुत धन्यवाद, इंडिया और हमारे भाषा को, हमारे कल्चर को इतना प्यार देने के लिए और लोगों को हमारे लैंग्वेज सिखाने के लिए, कि आप हिंदी सिखा रहे हैं, आप एक टीचर हैं, आप एक गुरु हैं। तो आगे भी ऐसा सबको हिंदी में पढ़ाइए और लोगों को हमारे देश में जो लोग हिंदी छोड़ के अदर लैंग्वेज में बात करते हैं, उनको क्या मैसेज देंगे आप, खुद के कल्चर को कैसा? तो ये तो जो कश्मीर ने कहा कि अनेकता में एकता, तो भारत में सब लोग इकट्ठे होते हैं। हाँ। और ये भारत उनकी मातृभूमि है। हाँ। और इनकी रक्षा करेंगे, इनसे प्यार करेंगे। हाँ। और फिर खुशहाल होंगे। ओके। पूरा, आपका नाम क्या है? पूरा नहीं, लेकिन बोल सकते हैं। बोल सकते हैं। मेरा नाम елена। ओके। और मैं 4 साल इंडिया में रही। ओके। क्योंकि मेरा हस्बैंड इंडियन है। ओके। तो 4 साल मैं रही बोकारो स्टील सिटी में। बकरा? हाँ, बोकारो। जमशेदपुर? या। ओ भाई, जमशेदपुर। Because मेरा हस्बैंड वो बिहार से। ओके। बेगूसराय से, एक्चुअली। ओके। तो 4 साल रही उधर, खुद सीखी। हाँ। इसी तरह का। ᱳᱠᱮ᱾ ᱛᱚ ᱱᱩᱠᱤᱱ ᱫᱚ ᱵᱳᱠᱟᱨᱳ ᱨᱮᱦᱚᱸ ᱛᱟᱦᱮᱸ ᱞᱮᱱᱟ ᱠᱤᱱ 4 ᱥᱟᱞ, ᱟᱨ ᱱᱩᱠᱤᱱ ᱦᱚᱸ ᱨᱟᱥᱤᱭᱟᱱ ᱠᱟᱱᱟ ᱠᱤᱱ, ᱢᱮᱱᱠᱷᱟᱱ ᱱᱩᱠᱤᱱ ᱦᱚᱸ ᱦᱤᱱᱫᱤ ᱛᱮᱠᱤᱱ ᱨᱚᱲᱟ᱾ आपका नाम क्या है? इरीना। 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 और आपका? वो भी मेरा भी इरीना है। ओके। तो दोनों का नाम सेम है? जी। सेम है। अच्छा, आप कितना साल पहले से हिंदी सीखे? बहुत साल। बहुत साल पहले। बहुत साल पहले। अभी यूनिवर्सिटी में, हाँ। अभी क्या करते हैं आप? आप अभी रिटायर्ड हैं। अब हम रिटायर्ड हैं, लेकिन हमने बहुत सालों तक रेडियो में काम किया। रेडियो में? रेडियो। जी, रेडियो। Radio Rus. Voice of Russia. Voice of Russia. Radio Moscow. For the Indians. For Indians. The Hindi language? Broadcast, broadcast. Broadcast. For India. Oh. Like BBC, but that was Voice of Russia. Radio. It was better than BBC. मैं कुछ बोल सकते हैं। एक्चुअली इरीना जी वो जानते हैं, सिर्फ not Hindi only, Maharashtra, Marathi. Marathi. और इरीना जी उर्दू, उर्दू। ଆକ୍ଚୁଆଲି ଆପଣଙ୍କୁ ଧର କହିବି, ଇଏ ଆକ୍ଚୁଆଲି ଉର୍ଦ୍ଦୁ ଜାଣିଛନ୍ତି ଆଉ नहीं, मैं मराठी। मराठी जानते हैं, हिंदी जानते हैं? मराठी और हिंदी जानती हूँ। और आप? हिंदी और उर्दू। हिंदी और उर्दू। और रूसी। ରୁଷ, ହଁ। ତ ଏଇଠି ଥିଲେ, ଇଏ ହିନ୍ଦୀ ଜାଣିଛନ୍ତି। और मैं हिंदी, English and German. O, nice. ବାହ, ବାହ, ବାହ। ତ ଏମାନେ ଯେମିତି ଆମେ ଦେଖୁଥିଲେ କି ଏମାନଙ୍କୁ ପୁରା ଦିଦି, ମ୍ୟାଡ଼ାମ୍ ବି ଆସିଲେ, ଆଉ ଏମାନଙ୍କୁ ପୁରା ଆକ୍ଚୁଆଲି, ଓକେ, ବାଏ ବାଏ। ᱛᱚ ᱮᱠᱪᱩᱭᱮᱞᱤ ᱯᱷᱟᱭᱱᱟᱞᱤ ᱡᱚᱛᱚ ᱦᱚᱲ ᱥᱟᱞᱟᱜ ᱧᱟᱯᱟᱢ ᱵᱟᱲᱟᱭᱮᱱᱟᱹᱧ ᱟᱨ ᱱᱤᱛᱚᱝ ᱰᱤᱱᱟᱨ ᱤᱧ᱾ ᱟᱨ ᱟᱫᱷᱟ ᱡᱚᱢ ᱦᱩᱭ ᱠᱟᱛᱮᱧ ᱩᱭᱦᱟᱹᱨ ᱠᱮᱜᱼᱟ ᱵᱞᱚᱜᱤᱝ ᱤᱧ ᱦᱤᱲᱤᱧ ᱟᱠᱟᱫᱼᱟ᱾ ᱛᱚ ᱱᱤᱛᱚᱝ ᱡᱚᱢ ᱠᱟᱛᱮ ᱛᱟᱨᱯᱚᱨᱮ ᱤᱧ ᱦᱟᱸᱜ ᱤᱧ ᱚᱰᱚᱠᱚᱜᱼᱟ ᱚᱱᱟ ᱨᱩᱢ ᱛᱮ᱾ ᱨᱩᱢ ᱛᱮ ᱥᱮᱱ ᱠᱟᱛᱮ ᱚᱞᱢᱳᱥᱴ ᱧᱤᱫᱟᱹ 10 ᱵᱟᱡᱟᱣ ᱮᱱᱟ ᱱᱚᱰᱮ᱾ ᱛᱚ ᱥᱮᱱ ᱠᱟᱛᱮ ᱟᱯᱮᱧ ᱞᱟᱹᱭ ᱟᱯᱮᱭᱟ ᱠᱤ ᱪᱮᱫ ᱞᱮᱠᱟ ᱮᱠᱥᱯᱤᱨᱤᱭᱮᱱᱥ ᱛᱟᱦᱮᱸ ᱞᱮᱱᱟ ᱱᱚᱰᱮ ᱛᱤᱧ, ᱚᱱᱟᱜᱮ᱾ ᱫᱮᱞᱟ ᱢᱟ ᱥᱮᱱ ᱞᱮᱱ ᱜᱮ᱾ ᱮᱠᱪᱩᱭᱮᱞᱤ ᱯᱨᱳᱜᱨᱟᱢ ᱠᱷᱚᱱ ᱢᱟ ᱨᱩᱣᱟᱹᱲ ᱮᱱᱟᱹᱧ᱾ ᱟᱹᱰᱤ ᱤᱱᱴᱟᱨᱮᱥᱴᱤᱝ ᱯᱨᱳᱜᱨᱟᱢ ᱛᱟᱦᱮᱸ ᱞᱮᱱᱟ᱾ ᱦᱤᱱᱫᱩᱥᱛᱟᱱᱤ ᱥᱚᱢᱟᱡᱽ, ᱡᱟᱦᱟᱸ ᱫᱚ ᱨᱟᱥᱤᱭᱟ ᱨᱮ ᱢᱮᱱᱟᱜ ᱠᱚ, ᱩᱱᱠᱩ ᱱᱚᱣᱟ ᱯᱨᱳᱜᱨᱟᱢ ᱠᱚ ᱚᱨᱜᱟᱱᱟᱭᱤᱡᱽ ᱞᱮᱫᱼᱟ᱾ ᱟᱨ ᱚᱸᱰᱮ ᱮᱢᱵᱮᱥᱤ ᱨᱤᱱᱤᱡ ᱮᱢᱵᱮᱥᱮᱰᱟᱨ ᱮ ᱦᱮᱡ ᱞᱮᱱᱟ, ᱡᱟᱦᱟᱸ ᱞᱮᱠᱟ ᱯᱮ ᱧᱮᱞ ᱞᱮᱫᱮᱭᱟ᱾ ᱛᱚ ᱩᱱᱠᱩ ᱥᱟᱶ ᱢᱤᱫᱴᱟᱝ ᱧᱟᱯᱟᱢ ᱵᱟᱠᱷᱨᱟ ᱢᱚᱠᱟᱧ ᱧᱟᱢ ᱞᱮᱜᱼᱟ ᱟᱨ ᱟᱹᱰᱤ ᱥᱟᱨᱯᱨᱟᱭᱡᱤᱝ ᱰᱮ ᱛᱤᱧ ᱛᱟᱦᱮᱸ ᱞᱮᱱᱟ᱾ ᱟᱹᱰᱤ ᱜᱟᱱ ᱡᱤᱱᱤᱥᱤᱧ ᱪᱮᱫ ᱠᱮᱜᱼᱟ᱾ ᱟᱨ ᱥᱯᱮᱥᱟᱞᱤ ᱚᱸᱰᱮ ᱟᱹᱰᱤ ᱜᱟᱱ ᱩᱲᱤᱭᱟᱹ ᱯᱷᱮᱢᱤᱞᱤ ᱠᱚ ᱛᱟᱦᱮᱸ ᱞᱮᱱᱟ, ᱥᱚᱱᱛᱳᱥ ᱥᱟᱨ ᱦᱩᱭᱮᱱᱟ ᱠᱤᱱ, ᱟᱨ ᱵᱤᱜᱽᱱᱮᱥᱣᱚᱨ ᱥᱟᱨ ᱡᱟᱦᱟᱸᱭ ᱟᱨ ᱢᱮᱰᱟᱢ ᱠᱤᱱ ᱤᱫᱤ ᱞᱤᱫᱤᱧᱟ᱾ ᱛᱚ ᱟᱹᱰᱤ ᱯᱨᱟᱣᱩᱰᱞᱤ ᱩᱱᱠᱤᱱ ᱮᱠᱪᱩᱭᱮᱞᱤ ᱦᱚᱲ ᱴᱷᱮᱱ ᱮᱠᱪᱩᱭᱮᱞᱤ ᱤᱧ ᱠᱤᱱ ᱤᱱᱴᱨᱳᱰᱟᱠᱥᱚᱱ ᱤᱧ ᱠᱟᱱ ᱛᱟᱦᱮᱸᱫ ᱠᱤ ᱱᱩᱭ ᱫᱚ ᱞᱚᱵᱚ ᱦᱟᱸᱥᱫᱟᱜ ᱠᱟᱱᱟ, ᱱᱩᱭ ᱫᱚ ᱳᱰᱤᱥᱟ ᱠᱷᱚᱱᱟᱜ ᱦᱮᱡ ᱟᱠᱟᱱᱟ, ᱱᱩᱭ ᱫᱚ ᱢᱤᱫᱴᱟᱝ ᱤᱭᱩᱴᱩᱵᱟᱨ ᱠᱟᱱᱟᱭ᱾ ᱟᱨ ᱢᱤᱫᱴᱟᱝ ᱴᱟᱭᱤᱢ ᱨᱮ ᱟᱹᱰᱤ ᱜᱟᱱ ᱦᱚᱲ ᱤᱧᱟᱹᱜ ᱡᱳᱠ ᱠᱚ ᱩᱰᱟᱹᱣᱮᱫ ᱛᱟᱦᱮᱸᱫ, ᱢᱟᱡᱟᱠ ᱠᱚ ᱩᱰᱟᱹᱣᱮᱫ ᱛᱟᱦᱮᱸᱫ, ᱟᱢ ᱫᱚ ᱱᱚᱨᱢᱟᱞ ᱢᱤᱫᱴᱟᱝ ᱤᱭᱩᱴᱩᱵᱟᱨ ᱠᱟᱱᱟ᱾ Yes, I am normal YouTuber, but ᱤᱧ ᱳᱰᱤᱥᱟ ᱵᱷᱤᱛᱤᱨ ᱨᱮ ᱟᱹᱰᱤ ᱜᱟᱱ ᱤᱭᱩᱴᱩᱵᱟᱨ ᱤᱧ ᱧᱮᱞ ᱟᱠᱟᱫ ᱠᱚᱣᱟ, ᱵᱟᱴ ᱤᱧ ᱡᱟᱦᱟᱸ ᱛᱤᱱᱟᱹᱜ ᱦᱚᱲ ᱥᱚᱱᱢᱟᱱ ᱠᱚ ᱤᱢᱟᱹᱧ ᱠᱟᱱᱟ, ᱦᱟᱞᱟᱸᱠᱤ ᱤᱧᱟᱹᱜ ᱮᱡᱩᱠᱮᱥᱚᱱ ᱩᱱᱟᱹᱜ ᱦᱟᱭᱟᱨ ᱞᱮᱵᱮᱞ ᱨᱮᱭᱟᱜ ᱵᱟᱹᱱᱩᱜ ᱟᱹᱱᱤᱡ, ᱦᱟᱞᱟᱸᱠᱤ ᱤᱧ ᱠᱷᱚᱱ ᱵᱮᱴᱟᱨ ᱞᱮᱵᱮᱞ ᱨᱮᱱ ᱚᱞ ᱯᱟᱲᱦᱟᱣ ᱜᱤᱫᱽᱨᱟᱹ ᱦᱚᱸ ᱢᱮᱱᱟᱜ ᱠᱚᱣᱟ᱾ ᱢᱮᱱᱠᱷᱟᱱ ᱤᱧ ᱡᱟᱦᱟᱸ ᱛᱤᱱᱟᱹᱜ ᱤᱧ ᱪᱤᱠᱟᱹ ᱟᱠᱟᱫ, ᱚᱱᱟ ᱵᱟᱠᱷᱨᱟ ᱟᱹᱰᱤ ᱜᱟᱱ ᱦᱚᱲ ᱠᱚ ᱪᱤᱱᱦᱟᱹᱣ ᱟᱠᱟᱫ ᱛᱤᱧᱟᱹ᱾ ᱟᱨ ᱱᱤᱛᱚᱝ ᱦᱚᱸ ᱢᱟᱲᱟᱝ ᱥᱮᱫ ᱦᱚᱲ ᱯᱨᱟᱣᱩᱰᱞᱤ ᱤᱧ ᱤᱫᱤ ᱠᱟᱛᱮ ᱩᱱᱠᱩ ᱴᱷᱮᱱ ᱠᱚ ᱤᱱᱴᱨᱳᱰᱟᱠᱥᱚᱱ ᱤᱧ ᱠᱟᱱ ᱛᱟᱦᱮᱸᱫ᱾ ᱚᱸᱰᱮ ᱮᱢᱵᱮᱥᱤ ᱨᱤᱱᱤᱡ ᱟᱢᱵᱟᱥᱮᱰᱚᱨ ᱮ ᱛᱟᱦᱮᱸ ᱞᱮᱱᱟ, ᱚᱸᱰᱮ ᱱᱚᱰᱮ ᱟᱹᱰᱤ ᱦᱟᱭᱟᱨ ᱞᱮᱵᱮᱞ ᱨᱤᱱ ᱦᱚᱲ ᱠᱚ ᱛᱟᱦᱮᱸ ᱞᱮᱱᱟ, ᱡᱟᱦᱟᱸᱭ ᱫᱚ ᱮᱠᱪᱩᱭᱮᱞᱤ ᱨᱟᱥᱤᱭᱟ ᱨᱮᱠᱚ ᱛᱟᱦᱮᱱ ᱠᱟᱱᱟ᱾ ᱟᱨ ᱩᱱᱠᱩ ᱴᱷᱮᱱ ᱯᱨᱟᱣᱩᱰᱞᱤ ᱩᱱᱠᱤᱱ ᱠᱤᱱ ᱞᱟᱹᱭᱮᱫ ᱛᱟᱦᱮᱸᱫ ᱠᱤ ᱱᱩᱭ ᱫᱚ ᱞᱚᱵᱚ ᱦᱟᱸᱥᱫᱟᱜ ᱠᱟᱱᱟᱭ, ᱱᱩᱭ ᱫᱚ ᱥᱟᱱᱛᱟᱲ ᱠᱚᱢᱤᱭᱩᱱᱤᱴᱤ ᱠᱷᱚᱱᱮ ᱵᱤᱞᱚᱝ ᱮᱜᱼᱟ, ᱟᱨ ᱱᱩᱭ ᱫᱚ ᱢᱤᱫᱴᱟᱝ ᱤᱭᱩᱴᱩᱵᱟᱨ ᱠᱟᱱᱟᱭ ᱟᱨ ᱟᱹᱰᱤ ᱜᱟᱱ ᱵᱮᱥᱮ ᱠᱟᱹᱢᱤᱭᱮᱜᱼᱟ᱾ ᱛᱚ ᱩᱱᱠᱩ ᱦᱚᱸ ᱟᱹᱰᱤ, ᱡᱟᱦᱟᱸᱭ ᱴᱷᱮᱱ ᱠᱚ ᱞᱟᱹᱭᱮᱫ ᱛᱟᱦᱮᱸᱫ, ᱩᱱᱠᱩ ᱦᱚᱸ ᱟᱹᱰᱤ ᱵᱮᱥ ᱠᱩᱥᱤᱜ ᱠᱟᱱ ᱛᱟᱦᱮᱸᱫ ᱠᱚ ᱠᱤ ᱟᱪᱪᱷᱟ, ᱱᱚᱝᱠᱟ ᱢᱤᱫᱴᱟᱝ ᱠᱟᱹᱢᱤᱭᱮᱜᱼᱟ, ᱟᱹᱰᱤ ᱠᱩᱥᱤ ᱨᱮᱭᱟᱜ ᱠᱟᱛᱷᱟ, ᱟᱹᱰᱤ ᱜᱟᱱ ᱢᱟᱲᱟᱝ ᱥᱮᱫ ᱥᱮᱱᱚᱜ ᱢᱮ, ᱵᱮᱥᱴ ᱣᱤᱥᱮᱥ᱾ ᱟᱨ ᱨᱟᱥᱤᱭᱟ ᱨᱮ ᱫᱷᱚᱨᱚ ᱡᱟᱦᱟᱱᱟᱜ ᱯᱨᱚᱵᱞᱮᱢ ᱦᱩᱭᱮᱱᱟ, ᱟᱨ ᱡᱚᱠᱷᱚᱱ ᱱᱚᱰᱮ ᱚᱱᱠᱟᱱ ᱦᱚᱲ ᱦᱚᱸᱠᱚ ᱛᱟᱦᱮᱸ ᱞᱮᱱᱟ, ᱡᱚᱠᱷᱚᱱ ᱨᱟᱥᱤᱭᱟ ᱟᱨ ᱵᱷᱮᱜᱟᱨ ᱫᱤᱥᱚᱢ ᱤᱭᱩᱠᱨᱮᱱ ᱨᱮ ᱣᱟᱨ ᱥᱮᱱᱚᱜ ᱠᱟᱱ ᱛᱟᱦᱮᱸᱫ, ᱩᱱ ᱡᱚᱠᱷᱚᱱ ᱦᱚᱸ ᱱᱩᱠᱩ ᱮᱠᱪᱩᱭᱮᱞᱤ ᱤᱱᱰᱤᱭᱟ ᱨᱮᱱ ᱡᱟᱦᱟᱸ ᱛᱤᱱᱟᱹᱜ ᱥᱴᱩᱰᱮᱱᱴ ᱠᱚ ᱛᱟᱦᱮᱸ ᱞᱮᱱᱟ, ᱩᱱᱠᱩ ᱤᱫᱤ ᱠᱟᱛᱮ ᱵᱟᱦᱟᱨ ᱨᱮ ᱤᱫᱤ ᱠᱟᱛᱮ ᱤᱱᱰᱤᱭᱟ ᱠᱷᱚᱱ, ᱤᱱᱰᱤᱭᱟ ᱵᱷᱮᱡᱟ, ᱟᱨ ᱟᱹᱰᱤ ᱜᱟᱱ ᱦᱮᱞᱯᱤᱝ ᱱᱮᱪᱟᱨ ᱦᱚᱲ ᱢᱮᱱᱟᱜ ᱠᱚᱣᱟ᱾ ᱟᱨ ᱫᱷᱚᱨᱚ ᱵᱷᱟᱹᱵᱤ ᱯᱮ, ᱵᱟᱦᱟᱨ ᱠᱟᱱᱴᱨᱤ ᱨᱮ ᱟᱵᱚᱨᱮᱱ ᱜᱟᱯᱟ ᱰᱮᱴ ᱨᱮ ᱜᱤᱫᱽᱨᱟᱹ ᱚᱞᱚᱜ ᱯᱟᱲᱦᱟᱣ ᱵᱟᱠᱷᱨᱟ ᱠᱚ ᱦᱤᱡᱩᱜ ᱠᱟᱱᱟ, ᱭᱟ ᱡᱟᱦᱟᱱᱟᱜ ᱯᱨᱚᱵᱞᱮᱢ ᱦᱩᱭᱮᱱᱟ, ᱛᱚ ᱤᱧᱟᱹᱜ ᱢᱤᱫᱴᱟᱝ ᱠᱚᱱᱴᱟᱠᱴ ᱱᱤᱛᱚᱝ ᱛᱟᱦᱮᱸᱭᱮᱱᱟ ᱩᱱᱠᱩ ᱥᱟᱞᱟᱜ ᱠᱤ ᱡᱟᱦᱟᱱᱟᱜ ᱯᱨᱚᱵᱞᱮᱢ ᱦᱩᱭᱩᱜ ᱠᱟᱱ, ᱤᱧᱟᱹᱜ ᱦᱩᱭᱮᱱ ᱠᱤ ᱟᱵᱚᱨᱮᱱ ᱡᱟᱦᱟᱸᱭ ᱨᱮᱱ ᱜᱤᱫᱽᱨᱟᱹ ᱠᱚ ᱱᱚᱰᱮ ᱠᱚ ᱯᱷᱟᱸᱥᱟᱣ ᱠᱟᱛᱮ ᱠᱚ ᱛᱟᱦᱮᱸᱭᱮᱱᱟ, ᱡᱟᱦᱟᱱᱟᱜ ᱯᱨᱚᱵᱞᱮᱢ ᱦᱩᱭᱮᱱᱟ, ᱤᱧ ᱢᱤᱫᱴᱟᱝ ᱠᱟᱱᱮᱠᱥᱚᱱ ᱤᱧ ᱛᱟᱦᱮᱸ ᱠᱚᱜᱼᱟ ᱠᱤ ᱠᱚᱱᱴᱟᱠᱴ ᱤᱧ ᱛᱟᱦᱮᱸ ᱠᱚᱜᱼᱟ ᱠᱤ ᱦᱟᱸ, ᱱᱩᱠᱩ ᱛᱷᱨᱩ ᱛᱮ ᱟᱵᱚ ᱡᱟᱦᱟᱱᱟᱜ ᱜᱮᱵᱚᱱ ᱪᱮᱠᱟ ᱫᱟᱲᱮᱭᱟᱜᱼᱟ᱾ ᱛᱚ ᱤᱱᱴᱟᱨᱱᱮᱥᱱᱟᱞᱤ ᱢᱤᱫᱴᱟᱝ ᱠᱟᱱᱮᱠᱥᱚᱱ ᱦᱚᱸ ᱵᱮᱱᱟᱜ ᱠᱟᱱᱟ ᱦᱚᱲ ᱥᱟᱞᱟᱜ᱾ ᱛᱚ ᱟᱹᱰᱤ ᱵᱮᱥ ᱠᱟᱛᱷᱟ᱾ ᱟᱨ ᱦᱤᱱᱫᱩᱥᱛᱟᱱᱤ ᱥᱚᱢᱟᱡᱽ ᱡᱟᱦᱟᱸ ᱠᱚ ᱵᱮᱱᱟᱣ ᱞᱮᱫᱟ ᱤᱱᱰᱤᱭᱟ ᱨᱮᱭᱟᱜ ᱠᱟᱞᱪᱟᱨ ᱵᱟᱧᱪᱟᱣ ᱵᱟᱠᱷᱨᱟ, ᱟᱨ 68 ᱤᱭᱟᱨ ᱦᱩᱭᱮᱱᱟ, 70 ᱤᱭᱟᱨ ᱚᱞᱢᱳᱥᱴ, ᱡᱟᱦᱟᱸ ᱞᱮᱠᱟᱧ ᱞᱟᱹᱭᱮᱫ ᱛᱟᱦᱮᱸᱫ᱾ ᱛᱚ ᱚᱱᱠᱟ ᱢᱤᱫᱴᱟᱝ ᱥᱚᱢᱟᱡᱽ ᱢᱮᱱᱟᱜᱼᱟ, ᱱᱚᱰᱮ ᱠᱚ ᱵᱮᱱᱟᱣ ᱠᱟᱛᱮ ᱠᱚ ᱫᱚᱦᱚ ᱟᱠᱟᱫᱼᱟ ᱠᱟᱞᱪᱟᱨ, ᱟᱨ ᱱᱚᱰᱮ ᱨᱮᱱ ᱨᱟᱥᱤᱭᱟᱱ ᱦᱚᱲ ᱦᱤᱱᱫᱤ ᱠᱚ ᱨᱚᱲᱮᱫᱼᱟ᱾ ᱛᱚ ᱟᱹᱰᱤ ᱰᱷᱮᱨ ᱡᱤᱱᱤᱥᱤᱧ ᱮᱠᱥᱯᱤᱨᱤᱭᱮᱱᱥ ᱠᱮᱜᱼᱟ, ᱞᱟᱹᱭ ᱞᱮᱠᱷᱟᱱ ᱵᱟᱝ ᱪᱟᱵᱟᱜᱼᱟ᱾ ᱢᱮᱱᱠᱷᱟᱱ I hope ᱟᱯᱮ ᱦᱚᱸ ᱵᱷᱤᱰᱤᱭᱳ ᱧᱮᱞ ᱠᱟᱛᱮ ᱟᱹᱰᱤ ᱜᱟᱱ ᱯᱮ ᱮᱱᱡᱚᱭ ᱠᱟᱜᱼᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱟᱨ ᱚᱱᱟᱜᱮ ᱢᱤᱫᱴᱟᱝ ᱵᱷᱮᱞᱩᱭᱮᱵᱚᱞ ᱯᱷᱤᱰᱵᱮᱠ ᱠᱚᱢᱮᱱᱴ ᱮᱢ ᱠᱟᱛᱮ ᱥᱮᱱᱚᱜ ᱯᱮ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾ ᱢᱟ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ᱾